ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱥᱤᱸᱜᱮ ᱢᱟᱦᱟ, ᱵᱷᱟᱫᱚᱨ ᱵᱚᱸᱜᱟ ᱨᱮᱭᱟᱜ 28 ᱢᱟᱹᱦᱤᱛ᱾ ᱛᱮᱦᱮᱧ ᱟᱠᱷᱲᱟ ᱨᱮᱭᱟᱜ ᱮᱛᱚᱦᱚᱵ ᱨᱮᱫᱚ ᱵᱚᱱ ᱟᱸᱡᱚᱢ ᱜᱚᱫ ᱞᱮᱜᱮ ᱠᱟᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ᱾ ᱥᱮᱨᱮᱧ ᱨᱮᱫᱚ ᱠᱟᱯᱩᱢᱩᱱᱤ ᱦᱮᱢᱵᱨᱚᱢ ᱟᱨ ᱞᱚᱠᱠᱷᱤᱢᱩᱱᱤ ᱦᱮᱢᱵᱨᱚᱢ᱾ ᱠᱟᱯᱩᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱠᱟᱯᱩᱢᱩᱱᱤ ᱦᱮᱢᱵᱽᱨᱚᱢ ᱟᱨ ᱞᱚᱠᱠᱷᱤᱢᱩᱱᱤ ᱦᱮᱢᱵᱽᱨᱚᱢ᱾ ᱢᱤᱫ ᱜᱷᱟᱹᱲᱤᱡ ᱛᱟᱭᱚᱢ ᱠᱷᱚᱵᱚᱨ, ᱚᱱᱟ ᱞᱟᱦᱟ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱫᱚ ᱚᱛᱮ ᱢᱟᱦᱟ᱾ ᱥᱟᱱᱛᱟᱲᱤ ᱟᱠᱷᱲᱟ ᱨᱮ ᱟᱸᱡᱚᱢᱚᱜᱼᱟ ᱫᱷᱤᱨᱮᱱᱫᱨᱚᱱᱟᱛᱷ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱟᱨᱮ ᱥᱮᱨᱮᱧᱟ ᱨᱚᱵᱤᱱᱫᱨᱚᱱᱟᱛᱷ ᱦᱟᱸᱥᱫᱟ᱾ ᱤᱱᱟᱹ ᱵᱮᱜᱚᱨ ᱟᱸᱡᱚᱢᱚᱜᱼᱟ ᱛᱷᱩᱛᱤ, ᱥᱟᱛᱟᱢ ᱫᱚ ᱯᱨᱚᱠᱤᱛ ᱨᱮᱭᱟᱜ ᱫᱷᱟᱱ ᱫᱟᱥᱮᱨ ᱚᱡᱮ ᱟᱨ ᱴᱮᱠᱟᱣ ᱫᱟᱨᱟᱢ, ᱛᱷᱩᱛᱤᱭᱟᱭ ᱛᱩᱯᱷᱟᱱ ᱦᱟᱸᱥᱫᱟ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱚᱥᱚᱢ ᱨᱮ 18,500 ᱠᱳᱴᱤ ᱠᱷᱚᱱ ᱦᱚᱸ ᱰᱷᱮᱨ ᱴᱟᱠᱟ ᱨᱮᱭᱟᱜ ᱟᱭᱢᱟ ᱩᱛᱱᱟᱹᱣ ᱟᱱᱟᱜ ᱯᱟᱱᱛᱷᱟ ᱠᱚᱨᱮ ᱩᱰᱟᱹᱣ ᱥᱟᱹᱜᱩᱱ ᱟᱨ ᱵᱩᱱᱤᱭᱟᱹᱫ ᱫᱷᱤᱨᱤ ᱵᱤᱫ ᱥᱟᱹᱜᱩᱱ ᱟᱠᱟᱫᱼᱟ᱾ ᱢᱟᱱᱚᱛᱟᱱ ᱢᱟᱨᱟᱝ ᱢᱚᱱᱛᱨᱤ ᱫᱚ ᱫᱚᱨᱟᱝ ᱨᱮ ᱟᱭᱢᱟ ᱯᱟᱱᱛᱷᱟ ᱨᱮᱭᱟᱜ ᱵᱩᱱᱤᱭᱟᱹᱫ ᱫᱷᱤᱨᱤ ᱵᱤᱫ ᱥᱟᱹᱜᱩᱱ ᱟᱠᱟᱫᱼᱟ᱾ ᱚᱱᱟ ᱯᱟᱱᱛᱷᱟ ᱠᱚ ᱢᱩᱫᱽᱨᱮ ᱫᱚᱨᱟᱝ ᱢᱮᱰᱤᱠᱮᱞ ᱠᱚᱞᱮᱡᱽ ᱟᱨ ᱦᱟᱥᱯᱟᱛᱟᱞ, GNM school ᱟᱨ BSc nursing college, ᱡᱟᱦᱟᱸ ᱠᱚᱫᱚ ᱚᱱᱟ ᱮᱞᱟᱠᱟ ᱨᱮᱭᱟᱜ ᱛᱤᱠᱤᱪᱷᱟ, ᱥᱤᱠᱷᱱᱟᱹᱛ ᱟᱨ ᱦᱚᱲᱢᱚ ᱥᱟᱶᱟᱨ ᱵᱮᱵᱚᱥᱛᱷᱟᱭ ᱠᱮᱴᱮᱡᱟ᱾ ᱤᱱᱟᱹ ᱵᱮᱜᱚᱨ ᱦᱚᱸ ᱩᱱᱤ ᱫᱚ ᱜᱩᱣᱟᱦᱟᱴᱤ ᱨᱤᱝ ᱨᱳᱰ ᱯᱟᱱᱛᱷᱟ ᱨᱮᱭᱟᱜ ᱦᱚᱸ ᱵᱩᱱᱤᱭᱟᱹᱫ ᱫᱷᱤᱨᱤ ᱵᱤᱫ ᱥᱟᱹᱜᱩᱱ ᱟᱠᱟᱫᱼᱟ᱾ ᱚᱱᱟ ᱜᱩᱣᱟᱦᱟᱴᱤ ᱨᱤᱝ ᱨᱳᱰ ᱯᱟᱱᱛᱷᱟ ᱨᱮᱭᱟᱜ ᱠᱟᱹᱢᱤ ᱯᱩᱨᱟᱹᱣ ᱞᱮᱱᱠᱷᱟᱱ ᱴᱨᱟᱯᱷᱤᱠ ᱟᱱᱟᱴ ᱟᱹᱰᱤ ᱛᱮᱫ ᱜᱮ ᱠᱚᱢᱚᱜᱼᱟ᱾ ᱢᱟᱱᱚᱛᱟᱱ ᱢᱳᱫᱤ ᱫᱚ ᱵᱨᱚᱦᱢᱚᱯᱩᱛᱨᱚ ᱱᱟᱹᱭ ᱨᱮ ᱠᱩᱨᱩᱣᱟ ᱱᱟᱨᱮᱝᱜᱤ ᱯᱚᱞᱚ ᱨᱮᱭᱟᱜ ᱵᱩᱱᱤᱭᱟᱹᱫ ᱫᱷᱤᱨᱤ ᱦᱚᱸᱭ ᱵᱤᱫ ᱥᱟᱹᱜᱩᱱ ᱟᱠᱟᱫᱼᱟ᱾ ᱤᱱᱟᱹ ᱛᱟᱭᱚᱢ ᱢᱟᱱᱚᱛᱟᱱ ᱢᱟᱨᱟᱝ ᱢᱚᱱᱛᱨᱤ ᱫᱚ ᱜᱳᱞᱟᱜᱷᱟᱴ ᱨᱮᱭᱟᱜ ᱱᱩᱢᱟᱞᱤᱜᱚᱲ ᱨᱤᱯᱷᱟᱭᱱᱟᱨᱤ ᱯᱞᱟᱱᱴ ᱨᱮ ᱚᱥᱚᱢ ᱵᱟᱭᱳ ᱤᱛᱷᱟᱱᱚᱞ ᱯᱨᱟᱭᱵᱷᱮᱴ ᱞᱤᱢᱤᱴᱮᱰ ᱨᱮᱭᱟᱜ ᱮ ᱩᱰᱟᱹᱣ ᱥᱟᱹᱜᱩᱱ ᱟᱠᱟᱫᱼᱟ᱾ ᱢᱤᱞᱤᱴᱟᱨᱤ ᱯᱷᱟᱹᱫᱟᱜ ᱠᱚᱢᱵᱟᱭᱤᱱᱰ ᱠᱚᱢᱟᱱᱰᱟᱨᱥ ᱠᱚᱱᱯᱷᱟᱨᱮᱱᱥ ᱨᱮ ᱥᱮᱞᱮᱫᱚᱜ ᱞᱟᱹᱜᱤᱫ ᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱜᱮ ᱠᱳᱞᱠᱟᱛᱟᱭ ᱦᱤᱡᱩᱜᱼᱟ᱾ 15 ᱠᱷᱚᱱ 17 ᱥᱮᱯᱴᱮᱢᱵᱚᱨ ᱫᱷᱟᱹᱵᱤᱡ ᱵᱷᱟᱨᱚᱛᱤᱭᱚ ᱢᱤᱞᱤᱴᱟᱨᱤ ᱯᱷᱟᱹᱫᱟᱜ ᱯᱩᱨᱩᱵ ᱱᱟᱠᱷᱟ ᱦᱮᱰ ᱚᱯᱷᱤᱥ ᱯᱷᱳᱨᱴ ᱩᱭᱞᱤᱭᱟᱢ ᱨᱮ ᱚᱱᱟ ᱠᱚᱱᱯᱷᱟᱨᱮᱱᱥ ᱢᱮᱱᱮᱠ ᱢᱤᱫᱩᱱ ᱫᱚ ᱦᱩᱭᱩᱜᱼᱟ᱾ ᱚᱱᱟ ᱢᱤᱫᱩᱱ ᱜᱮ ᱢᱟᱱᱚᱛᱟᱱ ᱢᱳᱫᱤ ᱫᱚᱭ ᱩᱰᱟᱹᱣ ᱥᱟᱹᱜᱩᱱᱟ᱾ ᱚᱯᱟᱨᱮᱥᱚᱱ ᱥᱤᱱᱫᱩᱨ ᱚᱵᱷᱤᱡᱟᱱ ᱛᱟᱭᱚᱢ ᱵᱷᱟᱨᱚᱛᱤᱭᱚ ᱢᱤᱞᱤᱴᱟᱨᱤ ᱯᱷᱟᱹᱫ ᱟᱨ ᱠᱚᱢᱟᱱᱰᱟᱨ ᱠᱚ ᱟᱛᱮ ᱫᱤᱥᱚᱢ ᱨᱮᱭᱟᱜ ᱚᱱᱟ ᱜᱮ ᱡᱷᱚᱛᱚ ᱠᱷᱚᱱ ᱢᱟᱨᱟᱝ ᱫᱩᱯᱲᱩᱵ ᱦᱩᱭᱩᱜ ᱞᱟᱹᱜᱤᱫᱚᱜ᱾ ᱥᱟᱯᱲᱟᱣ ᱟᱠᱷᱲᱟ ᱨᱮ ᱚᱱᱟ ᱢᱤᱫᱩᱱ ᱨᱮ ᱫᱩᱜ ᱫᱟᱨᱟᱢ ᱰᱤᱯᱟᱨᱴ ᱢᱚᱱᱛᱨᱤ ᱢᱟᱱᱚᱛᱟᱱ ᱨᱟᱡᱽᱱᱟᱛᱷ ᱥᱤᱝ, ᱡᱟᱹᱛᱤᱭᱟᱹᱨᱤ ᱫᱩᱜ ᱫᱟᱨᱟᱢ ᱥᱚᱞᱟᱠᱮᱨ ᱢᱟᱱᱚᱛᱟᱱ ᱚᱡᱤᱛ ᱫᱳᱵᱷᱟᱞ, Chief of Defence Staff General ᱢᱟᱱᱚᱛᱟᱱ ᱚᱱᱤᱞ ᱪᱳᱣᱦᱟᱱ, ᱯᱮᱭᱟ ᱯᱷᱟᱹᱫ ᱨᱮᱱ ᱥᱤᱨᱟᱹ ᱠᱚ ᱜᱷᱟᱞᱚᱜ ᱢᱤᱞᱤᱴᱟᱨᱤ ᱯᱷᱟᱹᱫ ᱨᱮᱱ ᱞᱟᱯᱷᱟᱝ ᱛᱚᱠ ᱚᱯᱷᱤᱥᱟᱨ ᱠᱚ ᱥᱮᱴᱮᱨ ᱠᱚ ᱛᱟᱦᱮᱱᱟ᱾ ᱚᱱᱟ ᱢᱤᱫᱩᱱ ᱨᱮ ᱢᱤᱞᱤᱴᱟᱨᱤ ᱯᱷᱟᱹᱫᱟᱜ ᱛᱟᱭᱚᱢ ᱫᱟᱨᱟᱢ ᱠᱟᱹᱢᱤ ᱦᱚᱨᱟ ᱟᱨ ᱥᱤᱢᱟᱹ ᱱᱟᱠᱷᱟ ᱨᱮᱭᱟᱜ ᱫᱩᱜ ᱫᱟᱨᱟᱢ ᱵᱟᱵᱚᱫ ᱛᱮ ᱚᱲᱮ ᱚᱲᱯᱟᱛ ᱜᱟᱞᱢᱟᱨᱟᱣ ᱦᱩᱭᱩᱜ ᱫᱟᱲᱮᱭᱟᱜᱼᱟ ᱢᱮᱱᱛᱮ ᱵᱟᱰᱟᱭ ᱟᱠᱟᱱᱟ᱾ ᱞᱳᱠᱥᱚᱵᱷᱟ ᱨᱤᱱᱤᱡ ᱚᱫᱽᱫᱷᱚᱠᱠᱷᱚ ᱢᱟᱱᱚᱛᱟᱱ ᱳᱢ ᱵᱤᱲᱞᱟ ᱫᱚ ᱛᱮᱦᱮᱧ ᱚᱱᱫᱷᱨᱚ ᱯᱨᱚᱫᱮᱥ ᱯᱚᱱᱚᱛ ᱨᱮᱭᱟᱜ ᱛᱤᱨᱩᱯᱚᱛᱤ ᱥᱚᱦᱚᱨ ᱨᱮ ᱛᱤᱨᱞᱟᱹ ᱠᱚᱣᱟᱜ ᱠᱷᱮᱢᱚᱛᱟᱭᱚᱱ ᱵᱟᱵᱚᱫ ᱛᱮ ᱛᱮᱭᱟᱨ ᱟᱠᱟᱱ ᱥᱚᱝᱥᱚᱫᱤᱭᱚ ᱟᱨ ᱯᱚᱱᱚᱛ ᱟᱭᱤᱱ ᱥᱚᱵᱷᱟ ᱠᱚᱢᱤᱴᱤ ᱠᱚᱣᱟᱜ ᱵᱟᱨ ᱢᱟᱦᱟᱨᱤ ᱡᱟᱹᱛᱤᱭᱟᱹᱨᱤ ᱢᱤᱫᱩᱱ ᱨᱮᱭᱟᱜ ᱮ ᱩᱰᱟᱹᱣ ᱥᱟᱹᱜᱩᱱ ᱟᱠᱟᱫᱼᱟ᱾ ᱛᱤᱨᱞᱟᱹ ᱠᱚᱣᱟᱜ ᱩᱛᱱᱟᱹᱣ ᱨᱮ ᱟᱭᱤᱱ ᱥᱚᱵᱷᱟ ᱠᱚᱨᱮ ᱛᱤᱨᱞᱟᱹ ᱠᱚ ᱞᱟᱹᱜᱤᱫ ᱛᱮ ᱥᱟᱭᱠᱟᱲᱟ 33 ᱦᱟᱹᱴᱤᱧ ᱴᱷᱟᱶ ᱨᱟᱠᱷᱟ ᱫᱚᱦᱚ ᱨᱮᱭᱟᱜ ᱵᱮᱵᱚᱥᱛᱷᱟ ᱢᱮᱱᱟᱜᱼᱟ᱾ ᱠᱳᱞᱠᱟᱛᱟ ᱦᱟᱭᱠᱳᱨᱴ ᱨᱤᱱᱤᱡ ᱢᱟᱨᱟᱝ ᱵᱤᱪᱟᱹᱨᱤᱭᱟᱹ ᱢᱟᱱᱚᱛᱟᱱ ᱴᱤ ᱮᱭᱤᱪ ᱥᱤᱵᱚᱜᱽᱜᱟᱱᱟᱢ ᱫᱚ ᱜᱟᱯᱟᱭ ᱡᱤᱨᱟᱹᱣᱚᱜ ᱠᱟᱱᱟ᱾ ᱠᱳᱞᱠᱟᱛᱟ ᱦᱟᱭᱠᱳᱨᱴ ᱵᱟᱨ ᱮᱥᱳᱥᱤᱭᱮᱥᱚᱱ ᱯᱟᱦᱴᱟ ᱠᱷᱚᱱ ᱜᱟᱯᱟ ᱵᱤᱫᱟᱹᱭ ᱟᱠᱷᱲᱟ ᱥᱟᱯᱲᱟᱣ ᱟᱠᱟᱱᱟ᱾ ᱢᱟᱱᱚᱛᱟᱱ ᱥᱤᱵᱚᱜᱽᱜᱟᱱᱟᱢ ᱫᱚ 2021 ᱥᱟᱹᱦᱤᱛ ᱨᱮᱭᱟᱜ 25 ᱚᱠᱴᱳᱵᱚᱨ ᱢᱟᱫᱽᱨᱟᱡᱽ ᱦᱟᱭᱠᱳᱨᱴ ᱠᱷᱚᱱ ᱠᱳᱞᱠᱟᱛᱟ ᱦᱟᱭᱠᱳᱨᱴ ᱨᱮ ᱵᱤᱪᱟᱹᱨᱤᱭᱟᱹ ᱞᱮᱠᱟᱛᱮ ᱵᱟᱦᱟᱞ ᱞᱮᱱᱟ ᱟᱨ 2023 ᱥᱟᱹᱦᱤᱛ ᱨᱮᱭᱟᱜ ᱢᱮ ᱪᱟᱸᱫᱚ 11 ᱢᱟᱹᱦᱤᱛ ᱩᱱᱤ ᱫᱚ ᱠᱳᱞᱠᱟᱛᱟ ᱦᱟᱭᱠᱳᱨᱴ ᱨᱤᱱᱤᱡ ᱢᱟᱨᱟᱝ ᱵᱤᱪᱟᱹᱨᱤᱭᱟᱹ ᱞᱮᱠᱟᱛᱮ ᱟᱺᱜᱤᱵᱷᱟᱨ ᱮ ᱜᱚᱜ ᱞᱮᱫᱼᱟ᱾ ᱛᱮᱦᱮᱧ ᱯᱚᱪᱷᱤᱢ ᱵᱟᱝᱞᱟ ᱯᱚᱱᱚᱛ ᱨᱮᱭᱟᱜ ᱥᱠᱩᱞ ᱥᱟᱨᱵᱷᱤᱥ ᱠᱚᱢᱤᱥᱚᱱ 11 ᱟᱨ 12 ᱪᱟᱱᱟᱪ ᱨᱤᱱ ᱢᱟᱪᱮᱛ ᱢᱟᱪᱮᱛᱟᱹᱱᱤ ᱠᱚᱣᱟᱜ ᱵᱟᱦᱟᱞᱤ ᱵᱤᱱᱤᱰ ᱫᱚ ᱱᱟᱭ ᱱᱟᱯᱟᱭ ᱛᱮᱜᱮ ᱦᱩᱭ ᱥᱟᱹᱛ ᱮᱱᱟ᱾ 478 ᱜᱚᱴᱟᱝ ᱥᱮᱱᱴᱟᱨ ᱨᱮ ᱟᱭ ᱩᱢᱟᱹᱱ 2,50,000 ᱵᱤᱰᱟᱹᱦᱤ ᱵᱤᱱᱤᱰ ᱨᱮᱠᱚ ᱫᱩᱲᱩᱵ ᱞᱮᱱᱟ᱾ ᱩᱱᱠᱩ ᱢᱩᱫᱽᱨᱮ ᱮᱴᱟᱜ ᱯᱚᱱᱚᱛ ᱨᱤᱱ ᱵᱤᱰᱟᱹᱦᱤ ᱠᱚᱦᱚᱸ ᱠᱚ ᱛᱟᱦᱮᱸ ᱠᱟᱱᱟ ᱢᱮᱱᱛᱮ ᱮᱥᱮᱥᱥᱤ ᱯᱟᱦᱴᱟ ᱠᱷᱚᱱ ᱵᱟᱲᱟᱭ ᱦᱚᱪᱚ ᱦᱩᱭ ᱟᱠᱟᱱᱟ᱾ ᱟᱹᱰᱤ ᱠᱚᱴᱨᱟ ᱫᱩᱜ ᱫᱟᱨᱟᱢ ᱵᱮᱵᱚᱥᱛᱷᱟ ᱛᱟᱞᱟᱛᱮ ᱛᱮᱦᱮᱧ ᱛᱤᱠᱤᱱ 12 ᱴᱟᱲᱟᱝ ᱠᱷᱚᱱ 1 ᱴᱟᱲᱟᱝ 30 ᱴᱤᱲᱤᱡ ᱫᱷᱟᱹᱵᱤᱡ ᱵᱤᱱᱤᱰ ᱫᱚ ᱟᱛᱟᱝ ᱮᱱᱟ᱾ ᱮᱥᱮᱥᱥᱤ ᱫᱚ ᱮᱱᱥᱟᱨ ᱠᱤ ᱠᱚ ᱥᱚᱫᱚᱨᱟ ᱢᱮᱱᱛᱮ ᱵᱤᱠᱟᱥ ᱵᱷᱚᱵᱚᱱ ᱨᱮ ᱠᱷᱚᱵᱚᱨᱤᱭᱟᱹ ᱠᱚ ᱥᱟᱞᱟᱜ ᱜᱟᱞᱢᱟᱨᱟᱣ ᱚᱠᱛᱮ ᱯᱚᱱᱚᱛ ᱨᱤᱱᱤᱡ ᱥᱮᱪᱮᱫ ᱰᱤᱯᱟᱨᱴ ᱢᱚᱱᱛᱨᱤ ᱢᱟᱱᱚᱛᱟᱱ ᱵᱨᱟᱛᱛᱚ ᱵᱚᱥᱩ ᱟᱨ ᱮᱥᱮᱥᱥᱤ ᱨᱤᱱᱤᱡ ᱪᱮᱭᱟᱨᱢᱮᱱ ᱢᱟᱱᱚᱛᱟᱱ ᱥᱤᱫᱽᱫᱷᱟᱨᱛᱷᱚ ᱢᱚᱡᱩᱢᱫᱟᱨ ᱛᱟᱹᱠᱤᱱ ᱠᱤᱱ ᱞᱟᱹᱭ ᱟᱠᱟᱫᱼᱟ᱾ ᱫᱟᱨᱟᱭ ᱠᱟᱱ ᱵᱟᱞᱮ ᱢᱟᱦᱟ ᱢᱮᱱᱮᱠ ᱢᱚᱝᱜᱚᱞᱵᱟᱨ ᱦᱤᱞᱚᱜ ᱫᱚ 9 ᱪᱟᱱᱟᱪ 10 ᱪᱟᱱᱟᱪ ᱞᱟᱹᱜᱤᱫ ᱟᱨ ᱧᱩᱦᱩᱢ ᱢᱟᱦᱟ ᱢᱮᱱᱮᱠ ᱥᱚᱱᱤᱵᱟᱨ ᱫᱚ 11 ᱪᱟᱱᱟᱪ 12 ᱪᱟᱱᱟᱪ ᱞᱟᱹᱜᱤᱫ ᱨᱮᱭᱟᱜ ᱢᱟᱪᱮᱛ ᱵᱟᱦᱟᱞᱤ ᱮᱱᱥᱟᱨ ᱠᱤ ᱣᱮᱵᱥᱟᱭᱤᱴ ᱨᱮ ᱩᱪᱷᱟᱹᱱ ᱥᱚᱫᱚᱨ ᱦᱩᱭᱩᱜᱼᱟ᱾ ᱚᱱᱟ ᱮᱱᱥᱟᱨ ᱠᱤ ᱵᱟᱵᱚᱫ ᱛᱮ ᱵᱤᱰᱟᱹᱦᱤ ᱠᱚᱣᱟᱜ ᱟᱯᱚᱛᱛᱤ ᱟᱨ ᱢᱚᱛᱟᱢᱚᱛ ᱵᱟᱲᱟᱭ ᱦᱚᱪᱚ ᱞᱟᱹᱜᱤᱫ ᱛᱮ 5 ᱢᱟᱦᱟ ᱚᱠᱛᱚ ᱛᱟᱦᱮᱱᱟ᱾ ᱤᱱᱟᱹ ᱛᱟᱭᱚᱢ ᱪᱩᱲᱟᱹᱣᱱᱟ ᱮᱱᱥᱟᱨ ᱠᱤ ᱫᱚ ᱩᱪᱷᱟᱹᱱ ᱥᱚᱫᱚᱨᱚᱜᱼᱟ᱾ ᱫᱟᱨᱟᱭ ᱠᱟᱱ ᱱᱚᱵᱷᱮᱢᱵᱚᱨ ᱪᱟᱸᱫᱚ ᱠᱷᱚᱱ ᱤᱱᱴᱟᱨᱵᱷᱤᱭᱩ ᱦᱟᱛᱟᱣ ᱮᱛᱚᱦᱚᱵᱚᱜᱼᱟ ᱢᱮᱱᱛᱮ ᱮᱥᱮᱥᱥᱤ ᱪᱮᱭᱟᱨᱢᱮᱱ ᱢᱟᱱᱚᱛᱟᱱ ᱥᱤᱫᱽᱫᱷᱟᱨᱛᱷᱚ ᱢᱚᱡᱩᱢᱫᱟᱨ ᱮ ᱞᱟᱹᱭ ᱛᱚᱨᱟ ᱟᱠᱟᱫᱼᱟ᱾ ᱢᱟᱞᱫᱟ ᱨᱮ ᱛᱮᱦᱮᱧ ᱱᱟᱣᱟ ᱟᱨ ᱢᱤᱫᱴᱟᱝ ᱨᱟᱡᱽᱫᱷᱟᱱᱤ ᱮᱠᱥᱯᱨᱮᱥ ᱨᱮᱞ ᱜᱟᱹᱰᱤᱭᱟᱜ ᱥᱴᱚᱯᱮᱡᱽ ᱨᱮᱭᱟᱜ ᱩᱰᱟᱹᱣ ᱥᱟᱹᱜᱩᱱ ᱦᱩᱭᱮᱱᱟ᱾ ᱦᱟᱹᱨᱭᱟᱹᱲ ᱪᱤᱲ ᱦᱩᱨᱞᱟᱹ ᱠᱟᱛᱮ ᱩᱛᱛᱚᱨ ᱢᱟᱞᱫᱟ ᱨᱤᱱᱤᱡ ᱮᱢᱯᱤ ᱢᱟᱱᱚᱛᱟᱱ ᱠᱷᱚᱜᱮᱱ ᱢᱩᱨᱢᱩ ᱫᱚ ᱚᱱᱟᱭ ᱩᱰᱟᱹᱣ ᱥᱟᱹᱜᱩᱱ ᱠᱮᱫᱼᱟ᱾ ᱚᱱᱟ ᱱᱟᱣᱟ ᱨᱟᱡᱽᱫᱷᱟᱱᱤ ᱮᱠᱥᱯᱨᱮᱥ ᱨᱮᱞ ᱜᱟᱹᱰᱤ ᱫᱚ ᱥᱟᱨᱚᱝ ᱠᱷᱚᱱ ᱟᱱᱚᱱᱫᱚ ᱵᱤᱦᱟᱨ ᱫᱷᱟᱹᱵᱤᱡ ᱦᱟᱯᱛᱟ ᱨᱮ ᱵᱟᱨᱥᱤᱧ ᱦᱤᱡᱩᱜ ᱥᱮᱱᱚᱜᱼᱟ᱾ ᱵᱟᱝᱞᱟ ᱥᱟᱶᱦᱮᱫ ᱨᱤᱱᱤᱡ ᱧᱩᱢ ᱩᱨᱩᱢ ᱚᱱᱚᱞᱤᱭᱟᱹ ᱛᱟᱨᱟᱥᱚᱝᱠᱚᱨ ᱵᱚᱱᱫᱳᱯᱟᱫᱽᱫᱷᱟᱭᱟᱜ ᱜᱩᱨ ᱢᱟᱦᱟ ᱨᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱢᱟᱹᱱ ᱟᱸᱡᱽᱞᱮᱭ ᱥᱚᱫᱚᱨ ᱟᱠᱟᱫᱼᱟ᱾ ᱛᱮᱦᱮᱧ ᱥᱮᱛᱟᱜ ᱮᱠᱥ ᱦᱮᱱᱰᱮᱞ ᱨᱮ ᱢᱟᱱᱚᱛᱤᱭᱟᱹ ᱢᱩᱠᱷᱭᱚᱢᱚᱱᱛᱨᱤ ᱫᱚᱭ ᱚᱞ ᱟᱠᱟᱫᱼᱟ ᱡᱮ ᱛᱟᱨᱟᱥᱚᱝᱠᱚᱨ ᱵᱚᱱᱫᱳᱯᱟᱫᱽᱫᱷᱟᱭᱟᱜ ᱚᱞ ᱦᱟᱸᱥᱩᱞᱤ ᱵᱟᱸᱠᱮᱨ ᱩᱯᱚᱠᱚᱛᱷᱟ, ᱫᱷᱟᱛᱨᱤ ᱫᱮᱵᱚᱛᱟ, ᱜᱚᱱᱚ ᱫᱮᱵᱚᱛᱟ ᱜᱷᱟᱞᱚ ᱟᱭᱢᱟ ᱚᱱᱚᱞ ᱜᱮ ᱵᱟᱝᱞᱟ ᱥᱟᱶᱦᱮᱫ ᱨᱮ ᱡᱟᱭᱡᱩᱜᱽ ᱡᱤᱭᱟᱹᱲ ᱛᱟᱦᱮᱱᱟ᱾ ᱢᱟᱞᱫᱟ ᱨᱮ ᱟᱨᱡᱤ ᱠᱚᱨ ᱢᱮᱰᱤᱠᱮᱞ ᱠᱚᱞᱮᱡᱽ ᱨᱤᱱᱤᱡ ᱯᱟᱹᱴᱷᱩᱣᱟᱹ ᱠᱩᱲᱤ ᱜᱤᱫᱽᱨᱟᱹ ᱚᱱᱤᱱᱫᱤᱛᱟ ᱥᱚᱨᱮᱱᱟᱜ ᱚᱥᱟᱵᱷᱟᱵᱤᱠ ᱜᱚᱡ ᱜᱷᱚᱴᱚᱱ ᱨᱮᱭᱟᱜ ᱤᱱᱠᱣᱟᱭᱨᱤ ᱨᱮ ᱯᱩᱞᱤᱥ ᱫᱚ ᱩᱱᱤ ᱢᱤᱞᱩᱣᱟᱹ ᱩᱡᱡᱚᱞ ᱥᱚᱨᱮᱱ ᱠᱚ ᱮᱨᱮᱥᱴ ᱟᱠᱟᱫᱮᱭᱟ᱾ ᱦᱚᱞᱟᱱᱚᱜ ᱧᱤᱫᱟᱹ ᱜᱮ ᱯᱩᱞᱤᱥ ᱫᱚ ᱩᱱᱤ ᱟᱠᱚᱴ ᱠᱟᱛᱮ ᱡᱮᱨᱟ ᱠᱚ ᱮᱦᱚᱵ ᱞᱮᱫᱼᱟ᱾ ᱞᱮᱛᱟᱲ 9 ᱴᱟᱲᱟᱝ ᱡᱮᱨᱟ ᱛᱟᱭᱚᱢ ᱯᱩᱞᱤᱥ ᱫᱚ ᱛᱮᱦᱮᱧ ᱥᱮᱛᱟᱜ ᱩᱡᱡᱚᱞ ᱥᱚᱨᱮᱱ ᱠᱚ ᱮᱨᱮᱥᱴ ᱠᱮᱫᱮᱭᱟ᱾ ᱩᱱᱤ ᱵᱤᱨᱩᱫᱽ ᱨᱮ ᱯᱩᱞᱤᱥ ᱫᱚ ᱱᱭᱟᱭ ᱥᱚᱝᱦᱤᱛᱟ ᱨᱮᱭᱟᱜ ᱟᱭᱢᱟ ᱫᱷᱟᱨᱟ ᱨᱮᱠᱚ ᱢᱟᱢᱞᱟ ᱟᱠᱟᱫᱼᱟ᱾ ᱩᱡᱡᱚᱞ ᱥᱚᱨᱮᱱ ᱜᱮ ᱟᱠᱚᱭᱤᱡ ᱠᱩᱲᱤ ᱜᱤᱫᱽᱨᱟᱹᱭ ᱵᱤᱥ ᱧᱩ ᱦᱚᱪᱚ ᱠᱟᱛᱮ ᱜᱚᱡ ᱟᱠᱟᱫᱮᱭᱟ ᱢᱮᱱᱛᱮ ᱚᱱᱤᱱᱫᱤᱛᱟ ᱥᱚᱨᱮᱱ ᱨᱤᱱ ᱚᱲᱟᱜ ᱦᱚᱲ ᱠᱚ ᱞᱟᱹᱞᱤᱥ ᱟᱠᱟᱫᱼᱟ᱾ 20 ᱳᱵᱷᱟᱨ ᱨᱮᱭᱟᱜ T20 Asia ᱠᱟᱯ ᱠᱨᱤᱠᱮᱴ ᱠᱷᱮᱞᱳᱰ ᱨᱮᱭᱟᱜ ᱜᱨᱩᱯ ᱮ ᱨᱮ ᱛᱮᱦᱮᱧ ᱫᱚ ᱵᱷᱟᱨᱚᱛ ᱟᱨ ᱯᱟᱠᱤᱥᱛᱟᱱ ᱠᱤᱱ ᱥᱟᱢᱟᱝ ᱫᱟᱯᱨᱟᱢᱚᱜᱼᱟ᱾ ᱫᱩᱵᱟᱭ ᱨᱮ ᱠᱷᱮᱞᱳᱰ ᱫᱚ ᱮᱛᱚᱦᱚᱵᱚᱜᱼᱟ ᱵᱷᱟᱨᱚᱛ ᱨᱮᱭᱟᱜ ᱚᱠᱛᱚ ᱚᱱᱩᱥᱟᱨ ᱧᱤᱫᱟᱹ 8 ᱴᱟᱲᱟᱝ ᱚᱠᱛᱮ᱾ ᱵᱟᱱᱟᱨ ᱫᱚᱞ ᱜᱮ ᱦᱮᱯᱨᱟᱣ ᱨᱮ ᱢᱤᱫᱴᱟᱝ ᱠᱟᱛᱮ ᱢᱮᱪ ᱨᱮᱠᱤᱱ ᱡᱤᱛᱠᱟᱹᱨ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱥᱟᱱᱛᱟᱲᱤ ᱟᱠᱷᱲᱟ ᱨᱮ᱾ ᱱᱤᱛᱚᱜ ᱟᱸᱡᱚᱢ ᱛᱟᱵᱚᱱ ᱯᱮ ᱟᱸᱡᱚᱢᱤᱭᱟᱹ ᱟᱠᱷᱲᱟ᱾ ᱥᱟᱯᱲᱟᱣ ᱨᱮᱫᱚ ᱥᱤᱛᱟᱨᱟᱢ ᱵᱟᱥᱠᱮ ᱟᱨ ᱟᱞᱞᱟᱫᱤ ᱢᱩᱨᱢᱩ᱾ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱵᱟᱰᱟᱭ ᱦᱚᱪᱚ ᱠᱟᱛᱮ ᱮᱛᱚᱦᱚᱵ ᱦᱩᱭᱩᱜ ᱠᱟᱱᱟ ᱟᱯᱮ ᱠᱚᱣᱟᱜ ᱪᱤᱴᱷᱤ ᱥᱟᱠᱟᱢ ᱟᱛᱮ ᱥᱟᱯᱲᱟᱜ ᱠᱟᱱ ᱟᱠᱷᱲᱟ ᱟᱸᱡᱚᱢᱤᱭᱟᱹ ᱟᱠᱷᱲᱟ᱾ ᱡᱟᱹᱱᱤᱡ ᱠᱷᱟᱱ ᱥᱟᱱᱟᱢ ᱠᱚᱜᱮ ᱯᱮ ᱱᱟᱯᱟᱭ ᱵᱟᱲᱟ ᱜᱮᱭᱟ᱾ ᱟᱨ ᱛᱮᱦᱮᱧᱟᱜ ᱟᱸᱡᱚᱢᱤᱭᱟᱹ ᱟᱠᱷᱲᱟ ᱨᱮ ᱟᱯᱮ ᱥᱟᱶᱛᱮ ᱢᱤᱱᱟᱹᱧᱟ ᱤᱧ ᱥᱤᱛᱟᱨᱟᱢ ᱵᱟᱥᱠᱮ᱾ ᱟᱨ ᱟᱯᱮ ᱠᱚ ᱥᱟᱶᱛᱮ ᱢᱮᱱᱟᱧᱟ ᱤᱧ ᱦᱚᱸ ᱟᱞᱞᱟᱫᱤ ᱢᱩᱨᱢᱩ᱾ ᱟᱹᱞᱤᱧ ᱵᱟᱱᱟ ᱦᱚᱲ ᱯᱟᱦᱴᱟ ᱠᱷᱚᱱ ᱜᱮ ᱛᱟᱦᱮᱸᱭᱮᱱᱟ ᱡᱚᱦᱟᱨ᱾ ᱛᱮᱦᱮᱧᱟᱜ ᱟᱸᱡᱚᱢᱤᱭᱟᱹ ᱟᱠᱷᱲᱟ ᱨᱮ ᱡᱟᱦᱟᱸ ᱪᱤᱴᱷᱤ ᱥᱟᱠᱟᱢ ᱠᱚ ᱥᱮᱞᱮᱫ ᱦᱩᱭ ᱟᱠᱟᱱᱟ, ᱢᱮᱱᱫᱚ ᱥᱮᱨᱮᱧ ᱟᱸᱡᱚᱢ ᱞᱟᱹᱜᱤᱫ ᱱᱮᱦᱚᱨ ᱪᱤᱴᱷᱤ ᱥᱟᱠᱟᱢ ᱡᱮᱞᱮᱠᱟ ᱢᱮᱱᱟᱜ ᱟᱠᱟᱫᱟ, ᱚᱱᱠᱟ ᱜᱮ ᱢᱮᱱᱟᱜ ᱟᱠᱟᱫᱟ ᱫᱤᱥ ᱦᱩᱫᱤᱥ ᱨᱮᱱᱟᱜ ᱪᱤᱴᱷᱤ ᱥᱟᱠᱟᱢ ᱠᱚᱦᱚᱸ᱾ ᱚᱱᱟ ᱠᱚᱜᱮ ᱢᱤᱫ ᱢᱤᱫ ᱛᱮ ᱯᱟᱲᱦᱟᱣ ᱦᱩᱭᱩᱜᱼᱟ᱾ ᱟᱫᱚ ᱟᱞᱞᱟᱫᱤ ᱛᱮᱦᱮᱧᱟᱜ ᱟᱸᱡᱚᱢᱤᱭᱟᱹ ᱟᱠᱷᱲᱟ ᱨᱮ ᱡᱟᱦᱟᱸ ᱯᱳᱭᱞᱳ ᱪᱤᱴᱷᱤ ᱥᱟᱠᱟᱢᱮ ᱥᱟᱵ ᱟᱠᱟᱫᱟ, ᱧᱮᱞᱚᱜᱚᱜ ᱠᱟᱱᱟ ᱱᱚᱣᱟ ᱫᱚ ᱥᱟᱱᱛᱟᱲᱤ ᱟᱠᱷᱲᱟ ᱨᱮᱭᱟᱜ ᱡᱟᱦᱟᱸ ᱰᱟᱹᱠ ᱴᱷᱤᱠᱟᱱᱟ, ᱚᱱᱟ ᱴᱷᱤᱠᱟᱱᱟ ᱛᱮ ᱱᱚᱣᱟ ᱪᱤᱴᱷᱤ ᱥᱟᱠᱟᱢ ᱫᱚ ᱦᱮᱡ ᱟᱠᱟᱱᱟ᱾ ᱟᱞᱞᱟᱫᱤ, ᱧᱮᱞ ᱛᱟᱵᱚᱱ ᱢᱮ ᱛᱮᱦᱮᱧᱟᱜ ᱟᱠᱷᱲᱟ ᱨᱮᱭᱟᱜ ᱯᱳᱭᱞᱳ ᱪᱤᱴᱷᱤ ᱥᱟᱠᱟᱢ ᱫᱚ ᱚᱠᱚᱭᱟᱜ ᱠᱟᱱᱟ ᱟᱨ ᱪᱮᱫ ᱮ ᱚᱞᱮᱫ ᱠᱟᱱᱟ? ᱦᱳᱭ, ᱴᱷᱤᱠ ᱜᱮᱢ ᱞᱟᱹᱭ ᱟᱠᱟᱫᱟ᱾ ᱛᱮᱦᱮᱧᱟᱜ ᱪᱤᱴᱷᱤ ᱥᱟᱠᱟᱢ ᱯᱳᱭᱞᱳ ᱛᱮ ᱡᱟᱦᱟᱸᱴᱟᱜ ᱤᱧ ᱥᱟᱵ ᱟᱠᱟᱫᱟ, ᱚᱱᱟ ᱫᱚ ᱰᱟᱠ ᱛᱟᱞᱟ ᱛᱮᱜᱮ ᱥᱮᱴᱮᱨ ᱟᱠᱟᱱᱟ᱾ ᱵᱷᱮᱡᱟ ᱟᱠᱟᱫᱟᱭ ᱥᱳᱱᱟ ᱦᱮᱢᱵᱽᱨᱚᱢ᱾ ᱴᱷᱤᱠᱟᱹᱱᱟ ᱫᱚ ᱥᱩᱨᱡᱚ ᱥᱮᱱ ᱯᱚᱞᱞᱤ, ᱰᱟᱠ ᱚᱲᱟᱜ, ᱨᱚᱵᱤᱱᱫᱨᱚᱱᱚᱜᱚᱨ, ᱠᱳᱞᱠᱟᱛᱟ 65᱾ ᱟᱡᱟᱜ ᱡᱟᱦᱟᱸ ᱪᱤᱴᱷᱤ ᱥᱟᱠᱟᱢ, ᱚᱱᱟ ᱫᱚ ᱵᱟᱨ ᱥᱟᱠᱟᱢ ᱛᱮ ᱯᱮᱨᱮᱡ ᱚᱞ ᱪᱤᱴᱷᱤ ᱥᱟᱠᱟᱢ ᱠᱟᱱᱟ᱾ ᱱᱚᱣᱟ ᱫᱚ ᱤᱧᱟᱜ ᱦᱩᱫᱤᱥ ᱤᱧᱟᱜ ᱚᱞ᱾ ᱤᱧᱟᱜ ᱦᱩᱫᱤᱥ ᱤᱧᱟᱜ ᱚᱞ, ᱱᱚᱣᱟ ᱥᱟᱛᱟᱢ ᱪᱮᱛᱟᱱ ᱱᱚᱣᱟ ᱪᱤᱴᱷᱤ ᱥᱟᱠᱟᱢ ᱫᱚᱭ ᱠᱳᱞ ᱟᱠᱟᱫᱟ᱾ ᱦᱳᱭ᱾ ᱚᱞ ᱞᱮᱫᱟᱭ ᱱᱚᱝᱠᱟ, ᱦᱚᱲ ᱥᱚᱢᱟᱡᱽ ᱨᱮ ᱵᱟᱹᱦᱩ ᱵᱤᱫᱟᱹᱭ ᱨᱮ ᱫᱚᱵᱟᱹᱴᱤ ᱨᱮ ᱢᱟᱛᱠᱚᱢ ᱵᱩᱴᱟᱹ ᱢᱮᱱᱛᱮ ᱵᱟᱹᱨᱭᱟᱹᱛ ᱟᱨ ᱵᱟᱹᱦᱩ ᱟᱛᱳ ᱨᱮᱱ ᱞᱟᱹᱜᱤᱢ ᱠᱚ ᱛᱟᱞᱟᱨᱮ ᱜᱟᱯᱟᱞᱢᱟᱨᱟᱣ ᱢᱮᱱᱟᱜᱼᱟ᱾ ᱩᱱᱨᱮ ᱵᱮᱨ ᱨᱟᱠᱟᱵ ᱥᱮᱫ ᱥᱟᱢᱟᱝ ᱠᱟᱛᱮ ᱜᱮ ᱵᱟᱹᱦᱩ ᱡᱟᱶᱟᱭ ᱫᱩᱲᱩᱵ ᱠᱤᱱᱟ᱾ ᱵᱟᱱᱟᱨ ᱟᱛᱳ ᱨᱮᱱ ᱢᱟᱹᱡᱷᱤ ᱠᱤᱱ ᱫᱩᱲᱩᱵᱼᱟ, ᱚᱱᱟ ᱥᱟᱶᱛᱮ ᱯᱮᱲᱟ ᱯᱟᱹᱦᱲᱟᱹ ᱠᱚᱦᱚᱸ᱾ ᱩᱱ ᱵᱟᱹᱦᱩ ᱟᱛᱳ ᱨᱮᱱ ᱢᱟᱹᱡᱷᱤ ᱵᱟᱵᱟ ᱜᱟᱞᱢᱟᱨᱟᱣ ᱨᱮ ᱢᱮᱱᱟ, ᱯᱷᱟᱞᱱᱟ ᱟᱛᱳ ᱨᱮᱱ ᱢᱟᱹᱡᱷᱤ ᱵᱟᱵᱟ, ᱛᱮᱦᱮᱧ ᱱᱚᱣᱟ ᱟᱛᱳ ᱫᱚᱵᱟᱴᱮ ᱨᱮ ᱫᱩᱲᱩᱵ ᱠᱟᱛᱮ ᱥᱟᱢᱟᱝ ᱨᱮ ᱞᱚᱴᱟ ᱫᱟᱜ ᱫᱚᱦᱚ ᱠᱟᱛᱮ ᱞᱟᱝ ᱜᱟᱞᱢᱟᱨᱟᱣ ᱮᱫᱟ᱾ ᱱᱚᱣᱟ ᱞᱚᱴᱟ ᱫᱟᱜ ᱱᱚᱝᱠᱟ ᱵᱟᱲᱮ ᱯᱷᱟᱨᱪᱟ ᱛᱟᱦᱮᱱ ᱢᱟ᱾ ᱛᱮᱦᱮᱧ ᱱᱩᱭ ᱵᱟᱹᱦᱩ ᱠᱩᱲᱤ ᱟᱯᱮᱨᱮᱱ ᱠᱟᱱᱟᱭ᱾ ᱢᱚᱡᱽ ᱛᱤ ᱡᱟᱸᱜᱟ ᱦᱚᱲᱢᱚ ᱡᱤᱢᱢᱟᱹᱣᱟᱫ ᱯᱮᱭᱟ᱾ ᱢᱮᱱᱠᱷᱟᱱ ᱯᱷᱟᱞᱱᱟ ᱢᱟᱹᱡᱷᱤ ᱵᱟᱵᱟ, ᱛᱮᱦᱮᱧ ᱱᱚᱣᱟ ᱟᱛᱳ ᱨᱮᱭᱟᱜ ᱫᱚᱵᱟᱴᱤ ᱨᱮ ᱫᱩᱲᱩᱵ ᱠᱟᱛᱮ ᱵᱟᱨ ᱛᱤᱛᱮ ᱡᱟᱝ ᱦᱚᱸ ᱡᱟᱝ, ᱛᱚᱨᱚᱡ ᱦᱚᱸ ᱛᱚᱨᱚᱡ ᱞᱟᱝ ᱪᱟᱞᱟᱢ ᱠᱟᱱᱟ᱾ ᱛᱮᱦᱮᱧ ᱠᱷᱚᱱᱟᱜ ᱱᱚᱣᱟ ᱫᱚ ᱟᱢᱟᱜ ᱜᱮ, ᱵᱩᱜᱤᱭᱟᱜ ᱵᱟᱹᱲᱤᱡᱟᱜ ᱟᱢ ᱜᱮᱢ ᱧᱮᱞᱟ᱾ ᱱᱚᱝᱠᱟ ᱜᱮ ᱡᱟᱶᱟᱭ ᱠᱚ ᱵᱩᱡᱷᱟᱹᱣᱮᱭᱟ, ᱡᱟᱶᱟᱭ ᱵᱟᱹᱵᱩ, ᱢᱟ ᱵᱟᱵᱟ, ᱛᱮᱦᱮᱧ ᱠᱷᱚᱱ ᱫᱚ ᱡᱟᱝ ᱦᱚᱸ ᱡᱟᱝ, ᱛᱚᱨᱚᱡ ᱦᱚᱸ ᱛᱚᱨᱚᱡ ᱞᱤᱧ ᱪᱟᱞ ᱟᱹᱵᱤᱱ ᱠᱟᱱᱟ᱾ ᱱᱚᱣᱟ ᱵᱷᱟᱹᱨᱭᱟᱹ ᱵᱚᱡᱷᱟ ᱠᱚᱫᱚ ᱟᱹᱵᱤᱱᱟᱜ ᱜᱮ᱾ ᱫᱟᱠᱟ ᱨᱚᱸᱜᱚ, ᱩᱛᱩ ᱨᱚᱸᱜᱚ, ᱚᱱᱟ ᱠᱚᱫᱚ ᱟᱹᱵᱤᱱ ᱜᱮ ᱧᱮᱞ ᱵᱤᱱ᱾ ᱵᱟᱹᱨᱭᱟᱹᱛ ᱯᱟᱦᱴᱟ ᱨᱮᱱ ᱢᱟᱹᱡᱷᱤ ᱵᱟᱵᱟ ᱦᱚᱸᱭ ᱢᱮᱱ, ᱯᱟᱹᱦᱤᱞ ᱫᱚ ᱟᱱᱡᱟᱱ ᱜᱮᱵᱤᱱ ᱛᱟᱦᱮᱸ ᱠᱟᱱᱟ᱾ ᱱᱟᱹᱨᱡᱟᱹᱨ ᱦᱩᱭᱮᱱ ᱠᱷᱟᱱ ᱟᱞᱮ ᱥᱮᱫ ᱯᱮ ᱦᱤᱡᱩᱜ ᱨᱮ ᱵᱚᱞᱚ ᱛᱚᱨᱟᱜ ᱯᱮ᱾ ᱟᱫᱚ ᱵᱟᱯᱞᱟ ᱛᱟᱭᱚᱢ ᱵᱟᱹᱦᱩᱲᱤᱭᱟᱹ ᱫᱚ ᱡᱟᱶᱟᱭ ᱚᱲᱟᱜ ᱮ ᱥᱮᱱ ᱞᱮᱱᱠᱷᱟᱱ, ᱚᱸᱰᱮ ᱚᱲᱟᱜ ᱥᱚᱝᱥᱟᱨ ᱞᱮᱠᱷᱟᱱ, ᱡᱟᱶᱟᱭ ᱛᱮᱛᱟᱜ ᱞᱮᱠ ᱟᱪᱟᱨᱮ ᱟᱯᱱᱟᱨ ᱟᱨ ᱡᱟᱶᱟᱭ ᱛᱮᱛᱟᱜ ᱯᱟᱹᱨᱤᱥ ᱜᱮ ᱟᱭᱟᱜ ᱯᱟᱹᱨᱤᱥ ᱢᱮᱱᱛᱮ ᱵᱟᱛᱟᱣ ᱛᱮ ᱟᱭᱟᱜ ᱟᱫᱷᱟᱨ card, ration card, voter card ᱠᱚᱨᱮ ᱦᱚᱸ ᱟᱭᱟᱜ ᱧᱩᱛᱩᱢ ᱥᱟᱶᱛᱮ ᱡᱟᱶᱟᱭ ᱛᱮᱛᱟᱜ ᱯᱟᱹᱨᱤᱥᱮ ᱚᱞ ᱚᱪᱚᱭᱟ᱾ ᱱᱚᱣᱟ ᱜᱮ ᱦᱚᱲ ᱥᱚᱢᱟᱡᱽ ᱨᱮᱭᱟᱜ ᱨᱤᱛ ᱟᱹᱨᱤ ᱫᱚ᱾ ᱢᱮᱱᱠᱷᱟᱱ ᱱᱮ ᱱᱟᱦᱟᱜ ᱵᱤᱫᱟᱹᱞ ᱯᱷᱮᱥᱵᱩᱠ, ᱥᱳᱥᱟᱞ ᱢᱤᱰᱤᱭᱟ ᱥᱮ ᱥᱟᱱᱛᱟᱲᱤ ᱯᱚᱛᱨᱤᱠᱟ ᱠᱚᱨᱮ ᱠᱷᱚᱱ ᱵᱟᱰᱟᱭᱚᱜ ᱠᱟᱱᱟ, ᱰᱷᱮᱨ ᱠᱟᱭᱛᱮ ᱪᱟᱹᱠᱨᱤ ᱵᱟᱹᱠᱨᱤᱭᱟᱱ ᱵᱟᱹᱦᱩᱲᱤᱭᱟᱹ ᱠᱚᱫᱚ ᱱᱤᱡ ᱟᱯᱟᱛ ᱛᱮᱛᱟᱜ ᱯᱟᱹᱨᱥᱤ ᱜᱮᱠᱚ ᱫᱚᱦᱚᱭᱮᱫᱟ, ᱥᱮ ᱵᱟᱝᱠᱷᱟᱱ ᱟᱯᱟᱛ ᱛᱮᱛᱟᱜ ᱯᱟᱹᱨᱤᱥ ᱛᱟᱭᱚᱢ ᱡᱟᱶᱟᱭ ᱛᱮᱛᱟᱜ ᱯᱟᱹᱨᱤᱥ ᱚᱞ ᱥᱟᱞᱟᱫ ᱮᱫ ᱠᱟᱱᱟ᱾ ᱟᱫᱚ ᱱᱚᱣᱟ ᱤᱭᱟᱹᱛᱮ ᱦᱚᱲ ᱥᱚᱢᱟᱡᱽ ᱨᱮ ᱢᱟᱹᱡᱷᱤ, ᱢᱟᱯᱟᱧᱡᱤ, ᱯᱟᱨᱜᱟᱱᱟ ᱠᱚᱣᱟᱜ ᱢᱮᱢᱮᱱ ᱛᱮᱭᱟᱜ ᱫᱚ ᱚᱠᱟ? ᱱᱟᱦᱟᱜ ᱵᱤᱫᱟᱹᱞ ᱟᱯᱟᱛᱟᱜ ᱯᱟᱹᱨᱤᱥ ᱥᱟᱶᱛᱮ ᱡᱟᱶᱟᱭᱟᱜ ᱯᱟᱹᱨᱤᱥ ᱚᱞ ᱥᱟᱞᱟᱜ ᱫᱚ ᱪᱮᱫ ᱡᱚᱛᱷᱟᱛᱟᱱᱟᱜ ᱥᱮ ᱵᱮᱡᱚᱛᱷᱟᱛᱟᱱᱟᱜ? ᱫᱤᱥᱚᱢ ᱨᱮᱱ ᱢᱟᱹᱡᱷᱤ ᱯᱟᱨᱜᱟᱱᱟ, ᱡᱟᱹᱛ ᱥᱚᱢᱟᱡᱽ ᱫᱩᱞᱟᱹᱲᱤᱭᱟᱹ ᱟᱨ ᱜᱟᱶᱛᱟ ᱥᱟᱢᱟᱡᱤᱠ ᱜᱚᱴᱷᱚᱱ ᱠᱚᱴᱷᱮᱱ ᱟᱨᱫᱟᱥ, ᱱᱚᱣᱟ ᱵᱟᱠᱷᱨᱟᱛᱮ ᱫᱮ ᱦᱩᱫᱤᱥ ᱢᱟᱵᱚᱱ᱾ ᱦᱳᱭ, ᱱᱚᱝᱠᱟ ᱜᱮ ᱟᱭᱟᱜ ᱪᱤᱴᱷᱤ ᱥᱟᱠᱟᱢ ᱨᱮ ᱚᱞ ᱢᱮᱱᱟᱜᱼᱟ᱾ ᱢᱟᱱᱚᱛᱟᱱ ᱥᱳᱱᱟ ᱦᱮᱢᱵᱨᱚᱢ ᱜᱚᱢᱠᱮ, ᱟᱢ ᱫᱚ ᱤᱧᱟᱹᱜ ᱦᱩᱫᱤᱥ ᱤᱧᱟᱹᱜ ᱚᱞ ᱱᱚᱣᱟ ᱥᱟᱛᱟᱢ ᱪᱮᱛᱟᱱ ᱱᱚᱣᱟ ᱦᱩᱫᱤᱥ ᱠᱟᱛᱷᱟ ᱪᱤᱴᱷᱤ ᱥᱟᱠᱟᱢ ᱛᱟᱞᱟᱛᱮᱢ ᱚᱞ ᱠᱩᱞ ᱟᱠᱟᱫᱟ᱾ ᱟᱹᱰᱤ ᱱᱟᱯᱟᱭ ᱠᱟᱛᱷᱟ ᱠᱟᱱᱟ ᱜᱚᱢᱠᱮ᱾ ᱟᱢ ᱡᱟᱦᱟᱸ ᱠᱟᱛᱷᱟᱢ ᱚᱞ ᱟᱠᱟᱫᱟ, ᱟᱢ ᱡᱟᱦᱟᱸ ᱠᱩᱠᱞᱤ ᱠᱚᱢ ᱨᱟᱠᱟᱵ ᱟᱠᱟᱫᱟ, ᱱᱚᱣᱟ ᱫᱚ ᱛᱤᱱᱟᱹᱜ ᱵᱩᱜᱤᱭᱟ ᱥᱮ ᱵᱟᱹᱲᱤᱡᱟᱜᱼᱟ, ᱥᱮ ᱱᱚᱣᱟ ᱵᱟᱵᱚᱛ ᱛᱤᱱᱟᱹᱜ ᱜᱟᱱ ᱦᱩᱫᱤᱥ ᱞᱮᱠ ᱠᱟᱱᱟ ᱥᱮ ᱚᱠᱟ ᱞᱮᱠᱟᱱᱟᱜ ᱦᱩᱫᱤᱥ ᱠᱚ ᱦᱟᱛᱟᱣ ᱞᱮᱠ ᱠᱟᱱᱟ, ᱱᱚᱣᱟ ᱫᱚ ᱟᱵᱚᱨᱮᱱ ᱥᱟᱶᱛᱟ ᱨᱮᱱ ᱡᱟᱦᱟᱸᱭ ᱟᱹᱭᱩᱨ ᱛᱮᱱ ᱠᱚ ᱢᱮᱱᱟᱜ ᱠᱚᱣᱟ, ᱢᱟᱹᱡᱷᱤ ᱢᱟᱯᱟᱡᱷᱤ, ᱯᱟᱨᱜᱟᱱᱟ ᱠᱷᱚᱱ ᱮᱦᱚᱵ ᱠᱟᱛᱮ ᱜᱟᱶᱛᱟ ᱥᱮ ᱥᱟᱢᱟᱡᱤᱠ ᱥᱚᱝᱜᱚᱴᱷᱚᱱ ᱠᱚᱨᱮᱱᱟᱜ ᱠᱟᱛᱷᱟᱢ ᱞᱟᱹᱭ ᱟᱠᱟᱫᱟ, ᱱᱚᱣᱟ ᱥᱟᱱᱟᱢ ᱠᱚᱛᱮ ᱦᱩᱫᱤᱥ ᱦᱩᱭᱩᱜ ᱛᱟᱵᱚᱱᱟ᱾ ᱟᱹᱰᱤ ᱟᱹᱰᱤ ᱥᱟᱨᱦᱟᱣ ᱛᱟᱦᱮᱸᱭᱮᱱᱟ ᱢᱟᱱᱚᱛᱟᱱ ᱥᱳᱱᱟ ᱦᱮᱢᱵᱨᱚᱢ ᱜᱚᱢᱠᱮ, ᱥᱟᱱᱛᱟᱲᱤ ᱟᱠᱷᱲᱟ ᱨᱮᱭᱟᱜ ᱟᱸᱡᱚᱢᱤᱭᱟᱹ ᱟᱠᱷᱲᱟ ᱨᱮ ᱪᱤᱴᱷᱤ ᱥᱟᱠᱟᱢ ᱠᱩᱞ ᱠᱷᱟᱹᱛᱤᱨ᱾ ᱟᱨ ᱟᱢᱟᱜ ᱴᱷᱤᱠᱟᱹᱱᱟ ᱫᱚ ᱥᱩᱨᱡᱚ ᱥᱮᱱ ᱯᱚᱞᱞᱤ, ᱰᱟᱠ ᱚᱲᱟᱜ ᱨᱚᱵᱤᱱᱫᱨᱚ ᱱᱚᱜᱚᱨ, ᱠᱳᱞᱠᱟᱛᱟ 700065᱾ ᱱᱤᱭᱟᱹ ᱛᱟᱭᱱᱚᱢ ᱛᱮᱱᱟᱜ ᱪᱤᱴᱷᱤ ᱥᱟᱠᱟᱢ ᱧᱮᱞ ᱦᱩᱭ ᱞᱮᱱ ᱜᱮ, ᱟᱞᱞᱟᱫᱤᱭᱟᱹ ᱚᱠᱚᱭᱟᱜ ᱮ ᱥᱟᱵ ᱟᱠᱟᱫᱟ᱾ ᱦᱳᱭ, ᱱᱤᱭᱟᱹ ᱛᱟᱭᱱᱚᱢ ᱛᱮᱱᱟᱜ ᱪᱤᱴᱷᱤ ᱥᱟᱠᱟᱢ ᱫᱚ ᱢᱮᱞ ᱛᱟᱞᱟᱛᱮ ᱥᱮᱴᱮᱨ ᱟᱠᱟᱱᱟ, ᱵᱷᱮᱡᱟ ᱟᱠᱟᱫᱟᱭ ᱞᱚᱠᱠᱷᱤᱠᱟᱱᱛᱚ ᱴᱩᱰᱩ᱾ ᱟᱛᱳ ᱪᱷᱳᱴᱳ ᱪᱮᱝᱥᱳᱞ, ᱰᱟᱠ ᱚᱲᱟᱜ ᱟᱢᱡᱳᱲ, ᱛᱷᱟᱱᱟ ᱜᱳᱣᱟᱞᱛᱳᱲ, ᱯᱚᱥᱪᱤᱢ ᱢᱮᱫᱽᱱᱤᱯᱩᱨ ᱠᱷᱚᱱᱟᱜ᱾ ᱪᱤᱴᱷᱤ ᱨᱮ ᱚᱞ ᱮᱫᱟᱭ ᱱᱚᱝᱠᱟ, ᱡᱟᱣ ᱫᱤᱱ ᱞᱮᱠᱟᱜᱮ ᱫᱤᱱᱟᱹᱢ ᱫᱤᱱ ᱜᱮ ᱥᱟᱱᱛᱟᱲᱤ ᱟᱠᱷᱲᱟ ᱫᱩᱧ ᱟᱸᱡᱚᱢ ᱤᱫᱤᱭᱮᱫᱟ᱾ ᱟᱸᱡᱚᱢ ᱠᱟᱛᱮ ᱟᱹᱰᱤ ᱱᱟᱯᱟᱭ ᱜᱮ ᱟᱹᱭᱠᱟᱹᱜᱼᱟ᱾ ᱥᱟᱱᱛᱟᱲᱤ ᱟᱠᱷᱲᱟ ᱚᱠᱛᱚ ᱡᱩᱫᱤ ᱟᱨ ᱠᱟᱹᱴᱤᱡ ᱵᱮᱥᱤ ᱛᱟᱦᱮᱸ ᱠᱮ ᱠᱷᱟᱱ ᱱᱟᱯᱟᱭ ᱠᱚᱜᱼᱟ᱾ ᱱᱚᱣᱟ ᱠᱚᱢ ᱚᱠᱛᱚ ᱨᱮ ᱵᱟᱨᱭᱟ ᱯᱮᱭᱟ ᱥᱮᱨᱮᱧ ᱟᱸᱡᱚᱢ ᱠᱟᱛᱮ ᱢᱚᱱᱮ ᱵᱟᱝ ᱛᱤᱨᱯᱤᱛᱚᱜ ᱠᱟᱱᱟ᱾ ᱦᱳᱭ, ᱱᱚᱝᱠᱟᱭ ᱚᱞ ᱟᱠᱟᱫᱟᱭ᱾ ᱟᱨ ᱱᱚᱣᱟ ᱥᱟᱶᱛᱮ ᱢᱩᱪᱟᱹᱫ ᱨᱮ ᱱᱮᱦᱚᱨᱮ ᱫᱚᱦᱚ ᱟᱠᱟᱫᱟᱭ ᱞᱚᱠᱠᱷᱤᱨᱟᱢ ᱢᱩᱨᱢᱩᱣᱟᱜ ᱞᱟᱜᱽᱲᱮ ᱥᱮᱨᱮᱧ ᱟᱸᱡᱚᱢ ᱞᱟᱹᱜᱤᱫ᱾ ᱢᱟᱱᱚᱛᱟᱱ ᱞᱚᱠᱠᱷᱤᱠᱟᱱᱛᱚ ᱴᱩᱰᱩ, ᱟᱢ ᱡᱟᱦᱟᱸ ᱪᱤᱴᱷᱤ ᱥᱟᱠᱟᱢᱮᱢ ᱚᱞ ᱟᱠᱟᱫᱟ, ᱱᱚᱣᱟ ᱫᱚ ᱧᱮᱞᱚᱜᱚᱜ ᱠᱟᱱᱟ ᱟᱸᱡᱚᱢᱤᱭᱟᱹ ᱠᱚᱣᱟᱜ ᱟᱸᱥ ᱵᱟᱝ ᱯᱩᱨᱟᱹᱜ ᱠᱟᱱ ᱞᱮᱠᱟᱜᱮ, ᱪᱮᱫᱟᱜ ᱥᱮ ᱱᱚᱣᱟ ᱥᱟᱱᱛᱟᱲᱤ ᱟᱠᱷᱲᱟ ᱨᱮᱭᱟᱜ ᱚᱠᱛᱚ ᱟᱨᱦᱚᱸ ᱵᱟᱹᱲᱛᱤ ᱞᱟᱹᱜᱤᱫ ᱮᱢ ᱠᱷᱚᱡᱽ ᱟᱠᱟᱫᱟ, ᱢᱮᱱᱫᱚ ᱱᱚᱣᱟ ᱠᱚᱢ ᱚᱠᱛᱚ ᱨᱮ ᱥᱟᱱᱛᱟᱲᱤ ᱟᱠᱷᱲᱟ ᱨᱮᱭᱟᱜ ᱡᱟᱦᱟᱸ ᱦᱤᱸᱥ ᱠᱚ ᱩᱪᱷᱟᱹᱱᱚᱜ ᱠᱟᱱᱟ, ᱪᱟᱦᱮ ᱚᱱᱟ ᱥᱮᱨᱮᱧ ᱦᱩᱭᱩᱜ, ᱛᱷᱩᱛᱤ ᱦᱩᱭᱩᱜ, ᱟᱫᱚ ᱱᱚᱣᱟ ᱠᱚᱢ ᱚᱠᱛᱚ ᱨᱮ ᱚᱱᱟ ᱥᱮᱨᱮᱧ ᱠᱚ ᱟᱸᱡᱚᱢ ᱠᱟᱛᱮᱫ ᱥᱟᱹᱨᱤᱜᱮ ᱢᱚᱱᱮ ᱫᱚ ᱵᱟᱝ ᱛᱤᱨᱯᱤᱫᱚᱜᱼᱟ᱾ ᱚᱱᱟ ᱫᱚ ᱟᱞᱮ ᱡᱟᱦᱟᱸᱭ ᱱᱚᱰᱮ ᱢᱮᱱᱟᱜ ᱞᱮᱭᱟ ᱠᱟᱹᱢᱤᱭᱟᱹ ᱠᱚ, ᱚᱱᱟ ᱟᱞᱮ ᱦᱚᱸᱞᱮ ᱟᱴᱠᱟᱨ ᱮᱫᱟ᱾ ᱢᱮᱱᱠᱷᱟᱱ ᱜᱚᱢᱠᱮ, ᱱᱚᱣᱟ ᱵᱟᱵᱚᱛ ᱛᱮ ᱞᱟᱹᱭ ᱛᱮᱱᱟᱜ ᱫᱚ ᱱᱚᱣᱟ ᱜᱮ ᱡᱮ ᱥᱟᱱᱛᱟᱲᱤ ᱟᱠᱷᱲᱟ ᱨᱮᱭᱟᱜ ᱚᱠᱛᱚ ᱵᱟᱲᱦᱟᱣ ᱵᱟᱵᱚᱛ ᱟᱞᱮᱭᱟᱜ ᱛᱤ ᱨᱮᱫᱚ ᱵᱟᱹᱱᱩᱜ ᱟᱠᱟᱫᱟ᱾ ᱱᱚᱣᱟ ᱫᱚ ᱪᱮᱛᱟᱱ ᱦᱩᱫᱟᱹ ᱨᱮᱱ ᱜᱚᱢᱠᱮ ᱠᱚᱣᱟᱜ ᱠᱟᱹᱢᱤ ᱦᱚᱨᱟ ᱠᱟᱱᱟ᱾ ᱟᱢ ᱡᱟᱦᱟᱸ ᱪᱤᱴᱷᱤ ᱥᱟᱠᱟᱢᱮᱢ ᱠᱳᱞ ᱟᱠᱟᱫᱟ, ᱱᱚᱣᱟ ᱪᱤᱴᱷᱤ ᱥᱟᱠᱟᱢ ᱟᱞᱮ ᱪᱮᱛᱟᱱ ᱦᱩᱫᱟᱹ ᱨᱮᱱ ᱜᱚᱢᱠᱮ ᱠᱚᱞᱮ ᱵᱟᱰᱟᱭ ᱦᱚᱪᱚ ᱠᱚᱣᱟ᱾ ᱥᱟᱹᱨᱤᱜᱮ ᱱᱚᱝᱠᱟᱱ ᱠᱚᱢ ᱚᱠᱛᱚ ᱨᱮ ᱥᱟᱱᱛᱟᱲᱤ ᱟᱠᱷᱲᱟ ᱟᱸᱡᱚᱢ ᱠᱟᱛᱮᱫ ᱢᱚᱱᱮ ᱫᱚ ᱵᱟᱝ ᱛᱤᱨᱯᱤᱛᱚᱜᱼᱟ, ᱯᱟᱥᱮᱡ ᱛᱟᱦᱩᱸ ᱵᱟᱹᱲᱛᱤ ᱤᱫᱤᱭᱟ ᱡᱮ ᱟᱨᱦᱚᱸ ᱟᱸᱡᱚᱢ ᱞᱟᱹᱜᱤᱫ᱾ ᱟᱨ ᱱᱚᱣᱟ ᱪᱤᱴᱷᱤ ᱥᱟᱠᱟᱢ ᱢᱩᱪᱟᱹᱫ ᱨᱮ ᱡᱟᱦᱟᱸ ᱠᱟᱛᱷᱟᱢ ᱚᱞ ᱟᱠᱟᱫᱟ, ᱢᱮᱱᱫᱚ ᱢᱤᱫᱴᱟᱝ ᱥᱮᱨᱮᱧᱮᱢ ᱱᱮᱦᱚᱨᱮᱢ ᱫᱚᱦᱚ ᱟᱠᱟᱫᱟ, ᱞᱚᱠᱠᱷᱤᱨᱟᱢ ᱢᱩᱨᱢᱩᱣᱟᱜ ᱞᱟᱜᱽᱲᱮ ᱥᱮᱨᱮᱧ ᱟᱸᱡᱚᱢ ᱞᱟᱹᱜᱤᱫ᱾ ᱢᱮᱱᱠᱷᱟᱱ ᱚᱠᱟᱴᱟᱜ ᱞᱟᱜᱽᱲᱮ ᱥᱮᱨᱮᱧ ᱟᱸᱡᱚᱢ ᱞᱟᱹᱜᱤᱫ ᱱᱚᱣᱟ ᱱᱮᱦᱚᱨᱮᱢ ᱫᱚᱦᱚ ᱟᱠᱟᱫᱟ, ᱚᱱᱟ ᱫᱚ ᱵᱟᱢ ᱚᱞ ᱛᱚᱨᱟ ᱟᱠᱟᱫᱟ᱾ ᱟᱨ ᱟᱢᱟᱜ ᱴᱷᱤᱠᱟᱹᱱᱟ ᱫᱚ ᱟᱛᱳ ᱪᱷᱳᱴᱳ ᱪᱟᱝᱥᱳᱞ, ᱵᱮᱠᱮᱴ ᱚᱞ ᱢᱮᱱᱟᱜᱼᱟ ᱵᱷᱩᱡᱩᱰᱤ, ᱰᱟᱠ ᱚᱲᱟᱜ ᱟᱢᱡᱳᱲ, ᱛᱷᱟᱱᱟ ᱜᱳᱣᱟᱞᱛᱳᱲ, ᱡᱮᱞᱟ ᱫᱚ ᱯᱚᱪᱷᱤᱢ ᱢᱮᱫᱽᱱᱤᱯᱩᱨ᱾ ᱟᱹᱰᱤ ᱟᱹᱰᱤ ᱥᱟᱨᱦᱟᱣ ᱛᱟᱦᱮᱸᱭᱮᱱᱟ ᱢᱟᱱᱚᱛᱟᱱ ᱞᱚᱠᱠᱷᱤᱠᱟᱱᱛᱚ ᱴᱩᱰᱩ, ᱱᱚᱝᱠᱟ ᱜᱮ ᱥᱟᱱᱛᱟᱲᱤ ᱟᱠᱷᱲᱟ ᱟᱸᱡᱚᱢ ᱤᱫᱤ ᱛᱟᱵᱚᱱ ᱢᱮ᱾ ᱟᱨ ᱟᱸᱡᱚᱢ ᱠᱟᱛᱮ ᱟᱢᱟᱜ ᱦᱩᱫᱤᱥ ᱠᱟᱛᱷᱟ, ᱟᱢᱟᱜ ᱟᱹᱱᱟᱹᱭᱠᱟᱹᱣ ᱨᱮᱱᱟᱜ ᱠᱟᱛᱷᱟ ᱱᱚᱝᱠᱟ ᱜᱮ ᱪᱤᱴᱷᱤ ᱥᱟᱠᱟᱢ ᱛᱟᱞᱟᱛᱮ ᱚᱞ ᱠᱩᱞ ᱟᱞᱮ ᱢᱮ᱾ ᱟᱫᱚ ᱟᱞᱮ ᱯᱟᱦᱴᱟ ᱠᱷᱚᱱ ᱜᱮ ᱞᱚᱠᱠᱷᱤᱨᱟᱢ ᱢᱩᱨᱢᱩᱣᱟᱜ ᱢᱟ ᱮᱱᱠᱷᱟᱱ ᱱᱚᱣᱟᱴᱟᱜ ᱞᱟᱜᱽᱲᱮ ᱥᱮᱨᱮᱧ ᱟᱸᱡᱚᱢ ᱛᱟᱵᱚᱱ ᱢᱮ᱾ ᱪᱮᱫᱟᱜ ᱪᱚᱝ ᱩᱱᱤᱧᱟᱜ ᱢᱚᱱᱮ ᱢᱟ ᱦᱤᱸᱥᱤᱫ ᱦᱚᱭᱛᱮ ᱦᱮᱞᱮᱠᱟ᱾ ᱪᱮᱫᱟᱜ ᱪᱚᱝ ᱩᱱᱤᱧᱟᱜ ᱢᱚᱱᱮ ᱢᱟ ᱦᱤᱸᱥᱤᱫ ᱦᱚᱭᱛᱮ ᱦᱮᱞᱮᱠᱟ᱾ ᱡᱚᱝ ᱟᱹᱱᱤᱧᱟ ᱢᱚᱱᱮ ᱢᱟ, ᱨᱟᱦᱟᱞᱟ ᱨᱤᱢᱤᱞ ᱨᱮ ᱢᱟᱞᱟᱠᱟ᱾ ᱛᱮᱫᱟ ᱡᱚᱝ ᱟᱹᱱᱤᱧᱟ ᱢᱚᱱᱮ ᱢᱟ, ᱨᱟᱦᱟᱞᱟ ᱨᱤᱢᱤᱞ ᱨᱮ ᱢᱟᱞᱟᱠᱟ᱾ ᱫᱩᱯᱩᱞᱩ ᱧᱟᱯᱟᱢ ᱜᱟᱰᱟ ᱫᱟᱜ ᱞᱮᱠᱟ ᱞᱤᱸᱜᱤ ᱢᱮᱥᱟ ᱥᱟᱱᱟᱭᱮ᱾ ᱫᱩᱯᱩᱞᱩ ᱧᱟᱯᱟᱢ ᱜᱟᱰᱟ ᱫᱟᱜ ᱞᱮᱠᱟ ᱞᱤᱸᱜᱤ ᱢᱮᱥᱟ ᱥᱟᱱᱟᱭᱮ᱾ ᱞᱟᱯᱟᱝ ᱰᱟᱹᱨᱮ ᱱᱟᱢᱟ ᱫᱚ ᱵᱟᱦᱟ, ᱞᱤᱠᱤᱲ ᱞᱤᱠᱤᱲ ᱮᱢ ᱦᱤᱞᱟᱹᱜᱼᱟ᱾ ᱱᱤᱠᱟᱹᱱ ᱢᱚᱱᱮ ᱛᱤᱧ ᱩᱨᱩᱵᱷᱟᱣᱟ, ᱱᱚᱰᱮ ᱠᱟᱛᱮ ᱫᱤᱧ ᱟᱵᱚᱜᱼᱟ᱾ ᱤᱠᱟᱹᱱ ᱢᱚᱱᱮ ᱛᱤᱧ ᱩᱨᱩᱵᱟᱣᱟ, ᱱᱚᱰᱮ ᱠᱟᱛᱮ ᱫᱤᱧ ᱟᱵᱚᱜᱼᱟ᱾ ᱱᱤᱠᱷᱟᱹᱱ ᱨᱟᱥᱟ ᱨᱮ ᱥᱤᱵᱤᱞ ᱵᱟᱝᱠᱷᱟᱱ ᱱᱚᱰᱮ ᱠᱟᱛᱮ ᱫᱩᱧ ᱥᱟᱦᱟᱜᱼᱟ᱾ ᱱᱤᱠᱷᱟᱹᱱ ᱨᱟᱥᱟ ᱨᱮ ᱥᱤᱵᱤᱞ ᱵᱟᱝᱠᱷᱟᱱ ᱱᱟᱫᱚᱧ ᱱᱚᱰᱮ ᱥᱟᱦᱟᱜᱼᱟ᱾ ᱪᱚᱝ ᱱᱤᱧᱟᱜ ᱢᱚᱱᱮ ᱢᱟ ᱦᱤᱥᱤᱫ ᱦᱚᱭ ᱛᱮ ᱦᱮᱞᱠᱟ᱾ ᱪᱮᱫᱟᱜ ᱪᱚᱝ ᱱᱤᱧᱟᱜ ᱢᱚᱱᱮ ᱢᱟ ᱨᱟᱦᱟᱞᱟ ᱨᱤᱢᱤᱞ ᱨᱮ ᱢᱟᱞᱟᱠᱟ᱾ ᱪᱮᱫᱟᱜ ᱪᱚᱝ ᱱᱤᱧᱟᱜ ᱢᱚᱱᱮ ᱢᱟ ᱨᱟᱦᱟᱞᱟ ᱨᱤᱢᱤᱞ ᱨᱮ ᱢᱟᱞᱟᱠᱟ᱾ ᱫᱩᱯᱩᱞᱩ ᱧᱟᱯᱟᱢ ᱜᱟᱰᱟ ᱫᱟᱜ ᱞᱮᱠᱟ ᱞᱤᱸᱜᱤ ᱢᱮᱥᱟ ᱥᱟᱱᱟᱭᱮ᱾ ᱫᱩᱯᱩᱞᱩ ᱧᱟᱯᱟᱢ ᱜᱟᱰᱟ ᱫᱟᱜ ᱞᱮᱠᱟ ᱞᱤᱸᱜᱤ ᱢᱮᱥᱟ ᱥᱟᱱᱟᱭᱮ᱾ ᱧᱮᱞ ᱧᱮᱞᱛᱮ ᱛᱮᱦᱮᱧᱟᱜ ᱟᱡᱚᱢᱤᱭᱟᱹ ᱟᱠᱷᱲᱟ ᱨᱮᱭᱟᱜ ᱚᱠᱛᱚ ᱦᱚᱸ ᱢᱩᱪᱟᱹᱫ ᱦᱤᱡᱩᱜ ᱠᱟᱱᱟ᱾ ᱟᱨ ᱛᱮᱦᱮᱧᱟᱜ ᱟᱡᱚᱢᱤᱭᱟᱹ ᱟᱠᱷᱲᱟ ᱨᱮᱭᱟᱜ ᱡᱟᱦᱟᱸ ᱢᱩᱪᱟᱹᱫ ᱪᱤᱴᱷᱤ ᱥᱟᱠᱟᱢ, ᱱᱚᱣᱟ ᱫᱚ ᱧᱮᱞᱚᱜᱚᱜ ᱠᱟᱱᱟ ᱥᱟᱱᱛᱟᱲᱤ ᱟᱠᱷᱲᱟ ᱨᱮᱭᱟᱜ ᱡᱟᱦᱟᱸ ᱢᱮᱞ ᱴᱷᱤᱠᱟᱱᱟ, ᱚᱱᱟ ᱴᱷᱤᱠᱟᱱᱟ ᱛᱮ ᱦᱮᱡ ᱟᱠᱟᱱᱟ᱾ ᱟᱞᱮ ᱛᱮ ᱧᱮᱞ ᱛᱟᱵᱚᱱ ᱢᱮ, ᱚᱱᱟ ᱪᱤᱴᱷᱤ ᱥᱟᱠᱟᱢ ᱫᱚ ᱚᱠᱚᱭᱮ ᱠᱳᱞ ᱟᱠᱟᱫᱟ ᱟᱨ ᱪᱮᱫ ᱢᱮᱱᱟᱜᱼᱟ ᱱᱚᱣᱟ ᱪᱤᱴᱷᱤ ᱥᱟᱠᱟᱢ ᱨᱮ? ᱦᱳᱭ, ᱢᱩᱪᱟᱹᱫ ᱨᱮ ᱢᱤᱫᱴᱟᱝ ᱪᱤᱴᱷᱤ ᱥᱟᱠᱟᱢ ᱥᱮᱞᱮᱫ ᱦᱩᱭ ᱟᱠᱟᱱᱟ ᱟᱨ ᱱᱚᱣᱟ ᱫᱚ ᱥᱮᱴᱮᱨ ᱟᱠᱟᱱᱟ ᱢᱮᱞ ᱛᱟᱞᱟᱛᱮ᱾ ᱟᱨ ᱱᱚᱣᱟ ᱪᱤᱴᱷᱤ ᱥᱟᱠᱟᱢ ᱫᱚ ᱯᱟᱲᱦᱟᱣ ᱠᱟᱛᱮ ᱧᱮᱞ ᱦᱩᱭᱮᱱᱟ, ᱠᱟᱹᱴᱤᱡ ᱨᱟᱹᱥᱠᱟᱹ ᱨᱮᱱᱟᱜ ᱪᱤᱴᱷᱤ ᱥᱟᱠᱟᱢ ᱠᱟᱱ ᱜᱮᱭᱟ᱾ ᱱᱚᱣᱟ ᱫᱚ ᱵᱷᱮᱡᱟ ᱟᱠᱟᱫᱟᱭ ᱟᱨᱚᱛᱤ ᱠᱤᱥᱠᱩ ᱥᱟᱶᱛᱮ ᱚᱲᱟᱜ ᱦᱚᱲ᱾ ᱴᱷᱤᱠᱟᱱᱟ ᱫᱚ ᱨᱟᱡᱽᱵᱟᱲᱤ, ᱡᱚᱞᱯᱟᱭᱜᱩᱲᱤ ᱠᱷᱚᱱᱟᱜ᱾ ᱦᱳᱭ᱾ ᱪᱤᱴᱷᱤ ᱨᱮ ᱚᱞ ᱢᱮᱱᱟᱜᱼᱟ ᱱᱚᱜᱼᱚᱭ ᱱᱚᱝᱠᱟ: ᱠᱟᱹᱴᱤᱡ ᱠᱷᱚᱱ ᱜᱮ ᱟᱹᱰᱤ ᱟᱸᱥ ᱛᱟᱦᱮᱸ ᱞᱮᱱᱟ ᱪᱤᱠᱟᱹᱛᱮ ᱤᱧ ᱥᱟᱱᱛᱟᱲᱤ ᱟᱠᱷᱲᱟ ᱨᱮ ᱪᱤᱴᱷᱤᱧ ᱵᱷᱮᱡᱟᱭᱟ᱾ ᱛᱮᱦᱮᱧ, ᱵᱨᱮᱠᱮᱴ ᱨᱮ ᱚᱞ ᱢᱮᱱᱟᱜᱼᱟ ᱛᱟᱹᱨᱤᱠᱷ 24ᱥᱮ ᱟᱜᱚᱥᱴ 2025, ᱥᱤᱸᱜᱟᱹᱲ ᱵᱮᱲᱟ ᱥᱟᱱᱛᱟᱲᱤ ᱟᱠᱷᱲᱟ ᱨᱮ ᱪᱤᱴᱷᱤ ᱥᱟᱠᱟᱢ ᱟᱹᱰᱤ ᱫᱩᱞᱟᱹᱲ ᱨᱟᱦᱟ ᱟᱛᱮ ᱵᱤᱱ ᱯᱟᱲᱦᱟᱣ ᱠᱮᱫ ᱛᱤᱧᱟ᱾ ᱠᱟᱹᱴᱤᱡ ᱵᱤᱫᱟᱹᱞ ᱨᱮ ᱧᱮᱞ ᱠᱩᱠᱢᱩ ᱛᱮᱦᱮᱧ ᱥᱟᱹᱨᱤᱭᱮᱱ ᱛᱤᱧᱟ᱾ ᱟᱹᱰᱤ ᱨᱟᱹᱥᱠᱟᱹ ᱜᱤᱧ ᱟᱴᱠᱟᱨ ᱠᱮᱫᱟ᱾ ᱟᱭᱢᱟ ᱜᱚᱰ ᱡᱚᱦᱟᱨ, ᱚᱱᱟ ᱥᱟᱶᱛᱮ ᱫᱩᱞᱟᱹᱲᱤᱧ ᱪᱟᱞ ᱟᱹᱵᱤᱱ ᱠᱟᱱᱟ᱾ ᱟᱨ ᱢᱤᱫᱴᱟᱝ ᱱᱮᱦᱚᱨ, ᱯᱟᱨᱚᱢᱮᱱ 18ᱭ ᱟᱜᱚᱥᱴ ᱚᱛᱮ ᱢᱟᱦᱟ ᱩᱪᱷᱟᱹᱱ ᱞᱮᱱ ᱯᱤᱯᱤᱲᱤ ᱠᱟᱹᱦᱱᱤ ᱟᱨ ᱢᱤᱫ ᱫᱷᱟᱣ ᱩᱪᱷᱟᱹᱱ ᱞᱮᱱᱠᱷᱟᱱ ᱟᱹᱰᱤ ᱱᱟᱯᱟᱭ ᱠᱚᱜᱼᱟ᱾ ᱦᱳᱭ, ᱱᱚᱜᱼᱚᱭ ᱱᱚᱝᱠᱟ ᱟᱨᱚᱛᱤ ᱠᱤᱥᱠᱩ ᱟᱡᱟᱜ ᱪᱤᱴᱷᱤ ᱥᱟᱠᱟᱢ ᱨᱮᱭ ᱚᱞ ᱵᱷᱮᱡᱟ ᱟᱠᱟᱫᱟᱭ᱾ ᱢᱟᱱᱚᱛᱤᱭᱟᱹ ᱟᱨᱚᱛᱤ ᱠᱤᱥᱠᱩ ᱥᱟᱶᱛᱮ ᱚᱲᱟᱜ ᱦᱚᱲ ᱠᱚ ᱱᱚᱣᱟ ᱪᱤᱴᱷᱤ ᱥᱟᱠᱟᱢ ᱫᱚᱠᱚ ᱠᱩᱞ ᱟᱠᱟᱫᱟ᱾ ᱦᱳᱭ, ᱪᱤᱴᱷᱤ ᱥᱟᱠᱟᱢ ᱯᱟᱲᱦᱟᱣ ᱦᱩᱭᱮᱱ, ᱧᱮᱞᱚᱜᱚᱜ ᱠᱟᱱᱟ ᱨᱟᱹᱥᱠᱟᱹᱛᱮ ᱱᱚᱣᱟ ᱪᱤᱴᱷᱤ ᱥᱟᱠᱟᱢ ᱫᱚᱢ ᱠᱩᱞ ᱟᱠᱟᱫᱟ ᱢᱟᱱᱚᱛᱤᱭᱟᱹ ᱟᱨᱚᱛᱤ ᱠᱤᱥᱠᱩ᱾ ᱨᱟᱹᱥᱠᱟᱹᱢ ᱟᱴᱠᱟᱨ ᱟᱠᱟᱫᱟ, ᱟᱹᱰᱤ ᱱᱟᱯᱟᱭ ᱠᱟᱛᱷᱟ᱾ ᱟᱞᱮ ᱦᱚᱸᱞᱮ ᱟᱥᱚᱜᱼᱟ ᱟᱯᱮ ᱠᱚᱣᱟᱜ ᱪᱤᱴᱷᱤ ᱥᱟᱠᱟᱢ ᱧᱟᱢ ᱛᱟᱺᱜᱤ ᱨᱮ, ᱪᱮᱫᱟᱜ ᱥᱮ ᱪᱤᱴᱷᱤ ᱥᱟᱠᱟᱢ ᱵᱮᱜᱚᱨ ᱟᱸᱡᱚᱢᱤᱭᱟᱹ ᱟᱠᱷᱲᱟ ᱥᱟᱯᱲᱟᱣ ᱫᱚ ᱟᱸᱡᱷᱟᱴ ᱜᱮᱭᱟ᱾ ᱤᱱᱟᱹᱛᱮ ᱥᱟᱱᱛᱟᱲᱤ ᱟᱠᱷᱲᱟ ᱯᱟᱦᱴᱟ ᱠᱷᱚᱱ ᱟᱞᱮ ᱡᱟᱣᱜᱮ ᱱᱮᱦᱚᱨ ᱞᱮ ᱫᱚᱦᱚᱭᱟ, ᱪᱤᱴᱷᱤ ᱥᱟᱠᱟᱢ ᱫᱚ ᱠᱳᱞ ᱛᱟᱵᱚᱱ ᱯᱮ᱾ ᱟᱫᱚ ᱚᱱᱟ ᱠᱚ ᱪᱤᱴᱷᱤ ᱥᱟᱠᱟᱢ ᱯᱟᱲᱦᱟᱣ ᱞᱮᱠᱟᱱᱟᱜ ᱦᱩᱭ ᱞᱮᱱᱠᱷᱟᱱ ᱟᱞᱮ ᱱᱤᱦᱟᱹᱛ ᱜᱮ ᱥᱟᱱᱛᱟᱲᱤ ᱟᱠᱷᱲᱟ ᱨᱮᱭᱟᱜ ᱡᱟᱦᱟᱸ ᱟᱸᱡᱚᱢᱤᱭᱟᱹ ᱟᱠᱷᱲᱟ, ᱚᱱᱟᱨᱮ ᱟᱞᱮ ᱞᱮ ᱥᱮᱞᱮᱫᱟ ᱚᱱᱟ ᱠᱚ ᱪᱤᱴᱷᱤ ᱥᱟᱠᱟᱢ᱾ ᱟᱨ ᱱᱚᱣᱟ ᱪᱤᱴᱷᱤ ᱥᱟᱠᱟᱢ ᱨᱮᱭᱟᱜ ᱢᱩᱪᱟᱹᱫ ᱨᱮ ᱟᱢᱮᱢ ᱱᱮᱦᱚᱨᱮᱢ ᱫᱚᱦᱚ ᱟᱠᱟᱫᱟ ᱡᱮ ᱯᱤᱯᱲᱤ ᱠᱟᱹᱦᱱᱤ ᱫᱚᱦᱲᱟ ᱛᱮ ᱩᱪᱷᱟᱹᱱ ᱞᱟᱹᱜᱤᱫ᱾ ᱦᱳᱭ, ᱚᱱᱚᱞᱤᱭᱟᱹ ᱞᱟᱞᱪᱟᱸᱫᱽ ᱥᱚᱨᱮᱱᱟᱜ ᱦᱩᱰᱤᱧ ᱠᱟᱹᱦᱱᱤ ᱯᱤᱯᱲᱤ ᱟᱸᱡᱚᱢ ᱞᱟᱹᱜᱤᱫ ᱫᱚᱦᱲᱟ ᱛᱮᱢ ᱱᱮᱦᱚᱨ ᱟᱠᱟᱫᱟ᱾ ᱢᱟᱱᱚᱛᱤ ᱟᱨᱚᱛᱤ ᱠᱤᱥᱠᱩ ᱥᱟᱶᱛᱮ ᱚᱲᱟᱜ ᱦᱚᱲ ᱠᱚ, ᱥᱟᱱᱛᱟᱲᱤ ᱟᱠᱷᱲᱟ ᱱᱚᱝᱠᱟ ᱜᱮ ᱟᱸᱡᱚᱢ ᱤᱫᱤ ᱛᱟᱵᱚᱱ ᱯᱮ᱾ ᱛᱟᱭᱚᱢ ᱫᱟᱨᱟᱢ ᱱᱚᱣᱟ ᱠᱟᱹᱦᱱᱤ ᱫᱚᱦᱲᱟ ᱛᱮ ᱩᱪᱷᱟᱹᱱ ᱦᱩᱭᱩᱜᱼᱟ᱾ ᱟᱹᱰᱤ ᱟᱹᱰᱤ ᱥᱟᱨᱦᱟᱣ ᱛᱟᱦᱮᱸᱭᱮᱱᱟ ᱥᱟᱱᱟᱢ ᱠᱚ᱾ ᱢᱟᱱᱚᱛᱤᱭᱟᱹ ᱟᱨᱚᱛᱤ ᱠᱤᱥᱠᱩ ᱥᱟᱶᱛᱮ ᱚᱲᱟᱜ ᱦᱚᱲ ᱱᱚᱣᱟ ᱪᱤᱴᱷᱤ ᱥᱟᱠᱟᱢ ᱥᱟᱱᱛᱟᱲᱤ ᱟᱠᱷᱲᱟ ᱨᱮ ᱠᱳᱞ ᱠᱷᱟᱹᱛᱤᱨ᱾ ᱟᱨ ᱟᱯᱮ ᱠᱚᱣᱟᱜ ᱴᱷᱤᱠᱟᱹᱱᱟ ᱫᱚ ᱨᱟᱡᱽᱵᱟᱲᱤ, ᱡᱮᱞᱟ ᱫᱚ ᱡᱚᱞᱯᱟᱭᱜᱩᱲᱤ ᱠᱷᱚᱱ᱾ ᱱᱚᱣᱟ ᱜᱮ ᱛᱟᱦᱮᱸ ᱠᱟᱱᱟ ᱛᱮᱦᱮᱧᱟᱜ ᱟᱸᱡᱚᱢᱤᱭᱟᱹ ᱟᱠᱷᱲᱟ ᱨᱮᱭᱟᱜ ᱢᱩᱪᱟᱹᱫ ᱪᱤᱴᱷᱤ ᱥᱟᱠᱟᱢ᱾ ᱟᱨ ᱦᱳᱭ, ᱱᱚᱣᱟ ᱪᱤᱴᱷᱤ ᱥᱟᱠᱟᱢ ᱛᱟᱞᱟᱛᱮ ᱡᱟᱦᱟᱸ ᱠᱟᱛᱷᱟ ᱞᱟᱹᱭ ᱦᱩᱭᱱᱟ ᱡᱮ ᱪᱤᱴᱷᱤ ᱥᱟᱠᱟᱢ ᱵᱮᱜᱚᱨ ᱟᱸᱡᱚᱢᱤᱭᱟᱹ ᱟᱠᱷᱲᱟ ᱥᱟᱯᱲᱟᱣ ᱫᱚ ᱟᱸᱡᱷᱟᱴ ᱜᱮᱭᱟ, ᱤᱱᱟᱹᱛᱮ ᱪᱤᱴᱷᱤ ᱥᱟᱠᱟᱢ ᱫᱚ ᱠᱩᱞ ᱛᱟᱵᱚᱱ ᱯᱮ᱾ ᱟᱨ ᱪᱤᱴᱷᱤ ᱥᱟᱠᱟᱢ ᱠᱩᱞ ᱨᱮᱭᱟᱜ ᱴᱷᱤᱠᱟᱹᱱᱟ ᱫᱚ ᱥᱟᱱᱟᱢ ᱠᱚᱜᱮ ᱯᱮ ᱵᱟᱲᱟᱭᱟ, ᱮᱱᱛᱮ ᱨᱮᱦᱚᱸ ᱞᱟᱹᱭᱚᱜᱚᱜ ᱠᱟᱱᱟ᱾ ᱟᱞᱞᱟᱫᱤ, ᱢᱟ ᱰᱮᱠ ᱴᱷᱤᱠᱟᱹᱱᱟ ᱞᱟᱹᱭ ᱟᱠᱚ ᱢᱮ᱾ ᱦᱳᱭ, ᱟᱯᱮ ᱟᱸᱡᱚᱢᱤᱭᱟᱹ ᱠᱚ ᱪᱮᱫ ᱞᱮᱠᱟ ᱫᱩᱞᱟᱹᱲ ᱥᱟᱞᱟᱜ ᱪᱤᱴᱷᱤ ᱥᱟᱠᱟᱢ ᱠᱚᱯᱮ ᱵᱷᱮᱡᱟᱭᱟ, ᱟᱞᱮ ᱦᱚᱸ ᱱᱚᱝᱠᱟ ᱱᱚᱰᱮ ᱟᱯᱮᱭᱟᱜ ᱪᱤᱴᱷᱤ ᱥᱟᱠᱟᱢ ᱧᱟᱢ ᱠᱟᱛᱮ ᱟᱹᱰᱤ ᱨᱟᱹᱥᱠᱟᱹ ᱥᱟᱞᱟᱜ ᱞᱮ ᱯᱟᱲᱦᱟᱣᱟ ᱟᱨ ᱢᱚᱡᱽ ᱜᱮᱞᱮ ᱟᱹᱭᱠᱟᱹᱣᱟ᱾ ᱟᱯᱮᱭᱟᱜ ᱪᱤᱴᱷᱤ ᱥᱟᱠᱟᱢ ᱵᱮᱜᱚᱨ ᱟᱸᱡᱚᱢᱤᱭᱟᱹ ᱟᱠᱷᱲᱟ ᱥᱟᱯᱲᱟᱣ ᱫᱚ ᱟᱸᱡᱷᱟᱴ ᱜᱮᱭᱟ᱾ ᱢᱟ ᱮᱱᱠᱷᱟᱱ ᱪᱤᱴᱷᱤ ᱥᱟᱠᱟᱢ ᱫᱷᱟᱹᱨ ᱧᱚᱜ ᱵᱷᱮᱡᱟᱭ ᱛᱟᱵᱚᱱ ᱯᱮ᱾ ᱪᱤᱴᱷᱤ ᱥᱟᱠᱟᱢ ᱵᱷᱮᱡᱟᱭ ᱯᱮ ᱱᱚᱣᱟ ᱴᱷᱤᱠᱟᱹᱱᱟ ᱛᱮ: ᱥᱟᱱᱛᱟᱞᱤ ᱟᱠᱷᱲᱟ, ᱠᱮᱭᱟᱨ ᱚᱯᱷ ᱥᱴᱮᱥᱚᱱ ᱰᱟᱭᱨᱮᱠᱴᱚᱨ, ᱟᱠᱟᱥᱵᱟᱱᱤ, ᱟᱠᱟᱥᱵᱟᱱᱤ ᱵᱷᱚᱵᱚᱱ, ᱤᱰᱮᱱ ᱜᱟᱨᱰᱮᱱᱥ, ᱠᱳᱞᱠᱟᱛᱟ 700001᱾ ᱰᱟᱠ ᱛᱟᱞᱟᱛᱮ ᱡᱮᱞᱮᱠᱟ ᱪᱤᱴᱷᱤ ᱥᱟᱠᱟᱢ ᱯᱮ ᱠᱳᱞ ᱫᱟᱲᱮᱭᱟᱜᱼᱟ, ᱚᱱᱠᱟᱜᱮ ᱥᱟᱱᱛᱟᱲᱤ ᱟᱠᱷᱲᱟ ᱨᱮᱭᱟᱜ ᱡᱟᱦᱟᱸ ᱢᱮᱞ ᱴᱷᱤᱠᱟᱹᱱᱟ, ᱚᱱᱟ ᱴᱷᱤᱠᱟᱹᱱᱟ ᱛᱮᱦᱚᱸ ᱟᱯᱮ ᱪᱤᱴᱷᱤ ᱥᱟᱠᱟᱢ ᱯᱮ ᱠᱳᱞ ᱫᱟᱲᱮᱭᱟᱜᱼᱟ᱾ ᱢᱮᱞ ᱴᱷᱤᱠᱟᱹᱱᱟ ᱫᱚ ᱦᱩᱭᱩᱜ ᱠᱟᱱᱟ airsantaliprogram@gmail.com᱾ ᱥᱟᱱᱟᱢᱟᱜ ᱜᱮ ᱦᱩᱰᱤᱧ ᱟᱠᱷᱚᱨ ᱛᱮ ᱚᱞ ᱦᱩᱭᱩᱜᱼᱟ᱾ AIRSANTHALIPROGRAMME᱾ ᱱᱚᱣᱟ ᱵᱟᱱᱟᱨ ᱴᱷᱤᱠᱟᱹᱱᱟ ᱛᱟᱞᱟᱛᱮ ᱟᱯᱮ ᱥᱟᱱᱟᱢ ᱞᱮᱠᱟᱱᱟᱜ ᱪᱤᱴᱷᱤ ᱥᱟᱠᱟᱢ ᱱᱚᱣᱟ ᱥᱟᱱᱛᱟᱲᱤ ᱟᱠᱷᱲᱟ ᱨᱮᱭᱟᱜ ᱟᱸᱡᱚᱢᱤᱭᱟᱹ ᱟᱠᱷᱲᱟ ᱨᱮᱯᱮ ᱠᱳᱞ ᱫᱟᱲᱮᱭᱟᱜᱼᱟ᱾ ᱛᱮᱦᱮᱧ ᱫᱚ ᱛᱟᱦᱞᱮ ᱱᱤᱱᱟᱹᱜ ᱜᱮ᱾ ᱥᱟᱱᱟᱢ ᱠᱚ ᱱᱟᱯᱟᱭ ᱛᱟᱦᱮᱱ ᱛᱟᱵᱚᱱ ᱯᱮ, ᱱᱤᱨᱟᱹᱭ ᱛᱮ ᱛᱟᱦᱮᱱ ᱛᱟᱵᱚᱱ ᱯᱮ᱾ ᱟᱹᱞᱤᱧ ᱵᱟᱱᱟ ᱦᱚᱲ ᱯᱟᱦᱴᱟ ᱠᱷᱚᱱ ᱜᱮ ᱛᱟᱦᱮᱸᱭᱮᱱᱟ ᱡᱚᱦᱟᱨ᱾ ᱡᱚᱦᱟᱨ᱾ ᱟᱸᱡᱚᱢ ᱠᱮᱫ ᱛᱟᱵᱚᱱᱟᱯᱮ ᱟᱸᱡᱚᱢᱤᱭᱟᱹ ᱟᱠᱷᱲᱟ᱾ ᱥᱟᱯᱲᱟᱣ ᱨᱮᱫᱚ ᱠᱤᱱ ᱛᱟᱦᱮᱸ ᱠᱟᱱᱟ ᱥᱤᱛᱟᱨᱟᱢ ᱵᱟᱥᱠᱮ ᱟᱨ ᱟᱞᱞᱟᱫᱤ ᱢᱩᱨᱢᱩ᱾ ᱟᱞᱚᱢ ᱱᱮᱥᱟᱭᱟ ᱰᱨᱟᱜᱽᱥ, ᱡᱤᱭᱚᱱᱮ ᱵᱚᱨᱵᱟᱫᱟ ᱰᱨᱟᱜᱽᱥ᱾ ᱱᱟᱯᱟᱭ ᱥᱟᱶᱟᱨ ᱫᱚᱦᱚᱭ ᱢᱮ, ᱰᱨᱟᱜᱽᱥ ᱠᱷᱚᱱ ᱫᱚ ᱥᱟᱦᱟᱜ ᱢᱮ᱾ ᱥᱚᱸᱜᱷᱚᱲ ᱥᱟᱶᱟᱨ ᱫᱤᱥᱟᱹᱭ ᱛᱟᱢ, ᱰᱨᱟᱜᱽᱥ ᱥᱮᱫ ᱫᱚ ᱟᱞᱚ ᱟᱛᱟᱢ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾